ᱟᱠᱟᱥᱵᱟᱱᱤ ᱠᱳᱞᱠᱟᱛᱟ ᱠᱮᱱᱫᱨᱚ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛ ᱫᱚ ᱟᱸᱡᱚᱢ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱠᱷᱚᱱ ᱩᱪᱷᱟᱹᱱᱚᱜᱼᱟ ᱥᱚᱦᱨᱟᱭ ᱯᱚᱨᱚᱵᱽ ᱫᱤᱥᱟᱹ ᱠᱟᱛᱮ ᱧᱩᱢᱟᱱᱟᱜ ᱥᱟᱸᱫᱮᱥ, ᱩᱢ ᱢᱟᱦᱟ᱾ ᱥᱟᱯᱲᱟᱣ ᱨᱮᱫᱚ ᱟᱱᱱᱟ ᱨᱟᱱᱤ ᱦᱮᱢᱵᱨᱚᱢ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱩᱪᱷᱟᱹᱱᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱵᱟᱪᱷᱚᱱ ᱠᱚᱢᱤᱥᱚᱱ ᱫᱚ ᱢᱚᱬᱮ ᱜᱚᱴᱮᱱ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱤᱱ ᱮ ᱞᱟᱹᱭ ᱥᱚᱫᱚᱨ ᱟᱠᱟᱫᱟ᱾ ᱩᱛᱛᱚᱨ ᱯᱨᱚᱫᱮᱥ, ᱯᱟᱧᱡᱟᱵᱽ, ᱩᱛᱛᱚᱨᱟᱠᱷᱚᱸᱰ, ᱢᱚᱱᱤᱯᱩᱨ ᱟᱨ ᱜᱳᱣᱟ ᱨᱮ ᱵᱷᱳᱴ ᱟᱛᱟᱝᱚᱜᱼᱟ 10 ᱯᱷᱮᱵᱽᱨᱩᱣᱟᱨᱤ ᱠᱷᱚᱱ 7 ᱢᱟᱨᱪ ᱵᱷᱤᱛᱨᱤ ᱛᱮ᱾ ᱱᱚᱣᱟ ᱵᱷᱳᱴ ᱫᱚ ᱦᱩᱭᱩᱜᱼᱟ᱾ ᱥᱤᱨᱟᱹ ᱵᱟᱪᱷᱚᱱ ᱠᱚᱢᱤᱥᱚᱱᱟᱨ ᱢᱟᱱᱚᱛᱟᱱ ᱥᱩᱥᱤᱞ ᱪᱚᱱᱫᱨᱚ ᱛᱮᱦᱮᱧ ᱠᱷᱚᱵᱚᱨᱤᱭᱟᱹ ᱠᱚ ᱢᱤᱫᱴᱮᱱ ᱦᱮᱞᱢᱮᱞ ᱨᱮᱭ ᱢᱮᱛᱟᱫ ᱠᱚᱣᱟ ᱡᱮ ᱵᱟᱪᱷᱱᱟᱣᱱᱤ ᱠᱟᱹᱢᱤ ᱦᱚᱨᱟ ᱪᱷᱟᱹᱴᱭᱟᱹᱨ ᱠᱟᱛᱮ, ᱩᱱᱤ ᱫᱚᱭ ᱢᱮᱱ ᱠᱮᱫᱟ ᱡᱮ ᱩᱛᱛᱚᱨ ᱯᱨᱚᱫᱮᱥ ᱨᱮ ᱯᱟᱹᱦᱤᱞ ᱫᱷᱟᱯ ᱵᱷᱳᱴ ᱫᱚ 10 ᱯᱷᱮᱵᱽᱨᱩᱣᱟᱨᱤ ᱟᱛᱟᱝᱚᱜᱼᱟ᱾ 14 ᱯᱷᱮᱵᱽᱨᱩᱣᱟᱨᱤ ᱫᱚ ᱩᱛᱛᱚᱨ ᱯᱨᱚᱫᱮᱥ ᱨᱮᱭᱟᱜ ᱫᱚᱥᱟᱨ ᱫᱷᱟᱯ ᱨᱮᱭᱟᱜ ᱟᱨ ᱮᱱᱦᱤᱞᱳᱜ ᱜᱮ ᱯᱟᱧᱡᱟᱵᱽ, ᱩᱛᱛᱚᱨᱟᱠᱷᱚᱸᱰ ᱟᱨ ᱜᱳᱣᱟ ᱨᱮᱭᱟᱜ ᱵᱷᱳᱴ ᱫᱚ ᱢᱤᱫ ᱫᱷᱟᱯ ᱨᱮᱜᱮ ᱦᱩᱭᱩᱜᱚᱜᱼᱟ᱾ ᱢᱚᱱᱤᱯᱩᱨ ᱨᱮᱫᱚ ᱵᱷᱳᱴ ᱵᱟᱨ ᱫᱷᱟᱯ ᱨᱮ ᱦᱩᱭᱩᱜᱼᱟ᱾ ᱯᱷᱮᱵᱽᱨᱩᱣᱟᱨᱤ ᱨᱮᱭᱟᱜ 27 ᱟᱨ ᱢᱟᱨᱪ ᱨᱮᱭᱟᱜ 3 ᱛᱟᱹᱨᱤᱠᱷ ᱵᱷᱳᱴ ᱨᱮᱭᱟᱜ ᱫᱤᱱ ᱪᱷᱟᱹᱴᱭᱟᱹᱨ ᱥᱟᱶᱛᱮ ᱜᱮ ᱟᱫᱚᱨᱥᱚ ᱵᱮᱣᱦᱟᱨ ᱵᱤᱫᱷᱟᱱ ᱛᱮᱦᱮᱧ ᱠᱷᱚᱱ ᱜᱮ ᱞᱟᱹᱜᱩᱭᱮᱱᱟ᱾ ᱱᱚᱣᱟ ᱢᱚᱬᱮ ᱜᱚᱴᱮᱱ ᱯᱚᱱᱚᱛ ᱨᱮᱭᱟᱜ ᱵᱷᱳᱴ ᱞᱮᱠᱷᱟ ᱫᱚ 10 ᱢᱟᱨᱪ ᱦᱩᱭᱩᱜᱚᱜᱼᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ 1,41,000 ᱮ ᱯᱟᱨᱚᱢ ᱟᱠᱟᱫᱟ᱾ ᱛᱟᱞᱟᱱ ᱦᱚᱲᱢᱚ ᱥᱟᱶᱦᱟᱨ ᱫᱚᱯᱛᱚᱨᱟᱜ ᱛᱮᱦᱮᱧᱟᱜ ᱥᱮᱛᱟᱜ ᱨᱮᱭᱟᱜ ᱨᱤᱯᱳᱨᱴ ᱞᱮᱠᱟᱛᱮ, 24 ᱴᱟᱲᱟᱝ ᱨᱮ ᱱᱟᱣᱟ ᱠᱟᱹᱨᱤᱛᱮ 1,41,986 ᱡᱚᱱᱟ ᱠᱚᱨᱳᱱᱟ ᱨᱩᱣᱟᱹ ᱛᱮᱠᱚ ᱡᱟᱹᱵᱩᱱ ᱟᱠᱟᱱᱟ᱾ ᱱᱤᱭᱟᱹ ᱚᱠᱛᱮ ᱨᱮ 40,895 ᱡᱚᱱᱟ ᱨᱩᱣᱟᱹ ᱠᱷᱚᱱ ᱠᱚ ᱯᱷᱟᱨᱱᱟᱣ ᱟᱠᱟᱱᱟ᱾ ᱯᱟᱨᱚᱢᱮᱱ ᱢᱤᱫ ᱫᱤᱱ ᱛᱮ 285 ᱡᱚᱱᱟ ᱠᱚ ᱦᱟᱱᱟᱯᱩᱨᱤ ᱟᱠᱟᱱᱟ᱾ ᱢᱤᱫ ᱢᱟᱦᱟ ᱨᱮ ᱩᱱᱩᱪᱟᱹᱲ ᱠᱚᱣᱟᱜ ᱞᱮᱠᱷᱟ ᱞᱮᱠᱟᱛᱮ ᱥᱟᱱᱟᱢ ᱠᱷᱚᱱ ᱪᱮᱛᱟᱱ ᱨᱮ ᱢᱚᱦᱟᱨᱟᱥᱴᱨᱚ, ᱫᱚᱥᱟᱨ ᱴᱷᱟᱹᱭ ᱨᱮᱫᱚ ᱢᱮᱱᱟᱜᱼᱟ ᱯᱚᱪᱷᱤᱢ ᱵᱟᱝᱞᱟ ᱟᱨ ᱛᱮᱥᱟᱨ ᱴᱷᱟᱹᱭ ᱨᱮᱫᱚ ᱢᱮᱱᱟᱜᱼᱟ ᱫᱤᱞᱞᱤ᱾ ᱯᱚᱱᱚᱛ ᱨᱮ ᱫᱤᱱᱟᱹᱢ ᱠᱚᱨᱳᱱᱟ ᱩᱱᱩᱪᱟᱹᱲ 18,000 ᱮ ᱯᱟᱨᱚᱢ ᱟᱠᱟᱫᱟ᱾ ᱦᱚᱞᱟᱱᱚᱜ ᱥᱤᱸᱜᱟᱹᱲ ᱦᱚᱲᱢᱚ ᱥᱟᱶᱦᱟᱨ ᱫᱚᱯᱛᱚᱨ ᱦᱚᱛᱮᱛᱮ ᱥᱚᱫᱚᱨ ᱟᱠᱟᱱ ᱵᱩᱞᱮᱴᱤᱱ ᱞᱮᱠᱟᱛᱮ 24 ᱴᱟᱲᱟᱝ ᱨᱮ ᱱᱟᱣᱟ ᱠᱟᱹᱨᱤᱛᱮ 18,214 ᱡᱚᱱᱟ ᱱᱚᱣᱟ ᱨᱩᱣᱟᱹ ᱨᱮᱠᱚ ᱯᱟᱲᱟᱣ ᱟᱠᱟᱱᱟ᱾ ᱢᱟᱦᱟᱸᱫᱮᱨ ᱱᱚᱣᱟ ᱞᱮᱠᱷᱟ ᱫᱚ ᱛᱟᱦᱮᱸ ᱠᱟᱱᱟ 15,421 ᱡᱚᱱᱟ᱾ ᱩᱱᱩᱪᱟᱹᱲ ᱨᱮᱭᱟᱜ ᱦᱟᱨ ᱞᱟᱦᱟ ᱠᱷᱚᱱ ᱵᱟᱲᱦᱟᱣ ᱠᱟᱛᱮ 26.34 ᱥᱟᱭᱦᱤᱸᱥ ᱦᱩᱭ ᱟᱠᱟᱱᱟ᱾ ᱠᱳᱞᱠᱟᱛᱟ ᱨᱮ ᱱᱚᱣᱟ ᱨᱩᱣᱟᱹ ᱫᱚ ᱞᱟᱜᱟᱛᱟᱨ ᱵᱟᱲᱦᱟᱣ ᱤᱫᱤᱜ ᱠᱟᱱᱟ᱾ ᱫᱤᱥᱚᱢ ᱨᱮ ᱱᱤᱛ ᱦᱟᱹᱵᱤᱡ ᱛᱮ 150 ᱠᱟᱨᱳᱲ 65 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱠᱚ ᱮᱢ ᱟᱠᱟᱣᱟᱫ ᱠᱚᱣᱟ᱾ ᱱᱚᱣᱟ ᱢᱩᱫᱽᱨᱮ 88 ᱠᱟᱨᱳᱲ 1 ᱞᱟᱠᱷ ᱠᱷᱚᱱ ᱦᱚᱸ ᱵᱟᱹᱲᱛᱤ ᱯᱟᱹᱦᱤᱞ ᱰᱳᱡᱽ ᱟᱨ 62 ᱠᱟᱨᱳᱲ 64 ᱞᱟᱠᱷ ᱠᱷᱚᱱ ᱦᱚᱸ ᱵᱟᱹᱲᱛᱤ ᱫᱚᱥᱟᱨ ᱰᱳᱡᱽ ᱠᱚ ᱮᱢ ᱟᱠᱟᱣᱟᱫ ᱠᱚᱣᱟ᱾ ᱠᱚᱨᱳᱱᱟ ᱩᱱᱩᱪᱟᱹᱲ ᱟᱹᱰᱤ ᱵᱟᱹᱲᱛᱤ ᱵᱟᱲᱦᱟᱜ ᱠᱟᱱ ᱨᱮ ᱯᱚᱱᱚᱛ ᱵᱟᱪᱷᱚᱱ ᱠᱚᱢᱤᱥᱚᱱ ᱫᱚ ᱫᱟᱨᱟᱭ ᱠᱟᱱ ᱱᱟᱜᱟᱨ ᱢᱟᱱᱰᱮᱨ ᱵᱷᱳᱴ ᱨᱮᱭᱟᱜ ᱯᱨᱚᱪᱟᱨ ᱯᱟᱥᱱᱟᱣ ᱢᱟᱲᱟᱝ ᱨᱮ ᱠᱚᱰᱨᱟ ᱱᱮᱭᱟᱢ ᱠᱚᱭ ᱡᱟᱹᱨᱤᱭᱮᱫ ᱠᱟᱱᱟ᱾ ᱠᱷᱩᱞᱟᱹ ᱴᱷᱟᱹᱭ ᱨᱮᱭᱟᱜ ᱵᱟᱪᱷᱱᱟᱣᱱᱤ ᱥᱚᱵᱷᱟ ᱨᱮ 500 ᱵᱚᱫᱚᱞ ᱛᱮ 250 ᱦᱚᱲ ᱠᱚ ᱟᱱᱛᱮ ᱢᱤᱴᱤᱝ ᱜᱟᱱᱚᱜᱼᱟ᱾ ᱯᱨᱚᱪᱟᱨ ᱥᱚᱵᱷᱟ ᱟᱨ ᱢᱤᱪᱷᱤᱞ ᱵᱚᱫᱚᱞ ᱛᱮ ᱠᱚᱢᱤᱥᱚᱱ ᱫᱚ ᱰᱤᱡᱤᱴᱟᱞ ᱛᱟᱞᱢᱟ ᱨᱮ ᱯᱨᱚᱪᱟᱨ ᱪᱮᱛᱟᱱ ᱨᱮ ᱡᱳᱨ ᱮ ᱮᱢᱮᱫ ᱠᱟᱱᱟ᱾ ᱫᱤᱥᱚᱢ ᱨᱮ ᱱᱤᱛ ᱦᱟᱹᱵᱤᱡ ᱛᱮ 3,071 ᱡᱚᱱᱟ ᱚᱢᱤᱠᱨᱚᱱ ᱨᱩᱣᱟᱹ ᱛᱮᱠᱚ ᱡᱟᱹᱵᱩᱱ ᱟᱠᱟᱱᱟ᱾ ᱱᱚᱣᱟ ᱢᱩᱫᱽᱨᱮ ᱥᱟᱱᱟᱢ ᱠᱷᱚᱱ ᱵᱟᱹᱲᱛᱤ ᱢᱚᱦᱟᱨᱟᱥᱴᱨᱚ ᱨᱮ 876 ᱡᱚᱱᱟ, ᱨᱟᱡᱚᱥᱛᱷᱟᱱ ᱨᱮ 291 ᱡᱚᱱᱟ ᱠᱚ ᱡᱟᱹᱵᱩᱱ ᱟᱠᱟᱱᱟ᱾ 1,203 ᱡᱚᱱᱟ ᱫᱚ ᱱᱮ ᱢᱩᱫᱽ ᱨᱮᱜᱮ ᱠᱚ ᱪᱮᱴᱷᱟᱣ ᱟᱠᱟᱱᱟ᱾ ᱛᱟᱞᱟᱱ ᱥᱚᱨᱠᱟᱨᱮ ᱢᱮᱱ ᱟᱠᱟᱫᱟ, ᱵᱩᱥᱴᱟᱨ ᱰᱳᱡᱽ ᱟᱛᱟᱝ ᱞᱟᱹᱜᱤᱫ ᱛᱮ ᱱᱟᱣᱟ ᱠᱟᱹᱨᱤᱛᱮ ᱨᱮᱡᱤᱥᱴᱨᱮᱥᱚᱱ ᱨᱮᱭᱟᱜ ᱡᱟᱦᱟᱱ ᱞᱟᱹᱠᱛᱤ ᱫᱚ ᱵᱟᱹᱱᱩᱜᱼᱟ᱾ 10 ᱡᱟᱱᱩᱣᱟᱨᱤ ᱠᱷᱚᱱ ᱦᱚᱲᱢᱚ ᱥᱟᱶᱦᱟᱨ ᱠᱟᱹᱢᱤᱭᱟᱹ, ᱥᱟᱢᱟᱝ ᱥᱟᱹᱨ ᱨᱮᱱ ᱠᱚᱨᱳᱱᱟ ᱡᱳᱫᱽᱫᱷᱟ, 60 ᱥᱮᱨᱢᱟ ᱠᱷᱚᱱ ᱪᱮᱛᱟᱱ ᱠᱳᱢᱚᱨᱵᱤᱰ ᱱᱟᱜᱚᱨᱤᱭᱟᱹ ᱠᱚ ᱵᱩᱥᱴᱟᱨ ᱰᱳᱡᱽ ᱮᱢᱟ ᱠᱚ ᱨᱮᱭᱟᱜ ᱠᱟᱹᱢᱤ ᱦᱚᱨᱟ ᱮᱦᱚᱵᱚᱜᱼᱟ᱾ ᱛᱚᱵᱮ ᱥᱚᱨᱠᱟᱨᱮ ᱢᱮᱱ ᱟᱠᱟᱫᱟ, ᱠᱳᱵᱷᱤᱰ ᱴᱤᱠᱟᱹ ᱨᱮᱭᱟᱜ ᱵᱟᱱᱟᱨ ᱰᱳᱡᱽ ᱦᱟᱛᱟᱣ ᱟᱠᱟᱫ ᱦᱚᱲ ᱠᱚᱫᱚ ᱥᱚᱨᱟᱥᱚᱨᱤ ᱵᱟᱝᱠᱷᱟᱱ ᱢᱟᱲᱟᱝ ᱠᱷᱚᱱ ᱨᱚᱯᱚᱲ ᱠᱟᱛᱮ ᱴᱤᱠᱟᱹ ᱮᱢᱟᱜ ᱠᱮᱱᱫᱨᱚ ᱨᱮ ᱥᱮᱱ ᱠᱟᱛᱮ ᱴᱤᱠᱟᱹ ᱨᱮᱭᱟᱜ ᱵᱩᱥᱴᱟᱨ ᱰᱳᱡᱽ ᱠᱚ ᱟᱛᱟᱝ ᱫᱟᱲᱮᱭᱟᱜᱼᱟ᱾ ᱥᱟᱸᱜᱷᱟᱨᱤᱭᱟᱹ ᱠᱚᱣᱟᱜ ᱥᱩᱵᱤᱫᱷᱟ ᱨᱮ ᱠᱳᱞᱠᱟᱛᱟ ᱯᱩᱞᱤᱥ ᱫᱚ ᱢᱤᱢᱤᱫ ᱛᱷᱟᱱᱟ ᱨᱮ ᱞᱟᱹᱜᱤᱫ ᱢᱤᱫᱴᱮᱱ ᱥᱢᱟᱨᱴᱯᱷᱳᱱ ᱱᱚᱢᱵᱚᱨ ᱟᱨ ᱢᱤᱫᱴᱮᱱ ᱧᱩᱢᱟᱱᱟᱜ ᱯᱷᱳᱱ ᱱᱚᱢᱵᱚᱨ ᱮᱢᱚᱜ ᱨᱮᱭᱟᱜ ᱮ ᱠᱩᱨᱩᱢᱩᱴᱩ ᱟᱠᱟᱫᱟ᱾ ᱯᱷᱳᱱ ᱱᱚᱢᱵᱚᱨ ᱫᱚ ᱮᱞᱟᱠᱟ ᱨᱮᱱ ᱱᱮ ᱦᱚᱲ ᱠᱚ ᱵᱟᱰᱟᱭ ᱦᱚᱪᱚ ᱠᱚ ᱦᱩᱭᱩᱜᱼᱟ᱾ ᱫᱟᱨᱟᱠᱟᱱ ᱦᱟᱯᱛᱟ ᱨᱮ ᱯᱚᱱᱚᱛ ᱨᱮ ᱫᱟᱜ ᱡᱟᱹᱲᱤ ᱨᱮᱭᱟᱜ ᱢᱟᱲᱟᱝ ᱠᱷᱚᱵᱚᱨ ᱢᱮᱱᱟᱜ ᱠᱷᱟᱹᱛᱤᱨ ᱯᱚᱱᱚᱛ ᱨᱮᱭᱟᱜ ᱠᱨᱤᱥᱤ ᱫᱚᱯᱛᱚᱨ ᱫᱚ ᱪᱟᱹᱥᱤ ᱠᱚ ᱢᱤᱫ ᱵᱟᱨ ᱥᱟᱞᱦᱟᱭ ᱮᱢ ᱟᱠᱟᱣᱟᱫ ᱠᱚᱣᱟ᱾ ᱫᱟᱜ ᱡᱟᱹᱲᱤ ᱥᱟᱶᱛᱮ ᱟᱨᱮᱞ ᱧᱩᱨᱩᱜ ᱨᱮᱭᱟᱜ ᱢᱟᱲᱟᱝ ᱠᱷᱚᱵᱚᱨ ᱢᱮᱱᱟᱜ ᱨᱮ ᱚᱱ ᱟᱱᱟᱡ ᱠᱚ ᱨᱟᱠᱟᱵ ᱨᱮᱭᱟᱜ ᱥᱟᱞᱦᱟᱭ ᱞᱟᱹᱭ ᱟᱠᱟᱣᱟᱫ ᱠᱚᱣᱟ᱾ ᱟᱹᱞᱩ, ᱛᱩᱲᱤ, ᱛᱤᱞᱢᱤᱧ ᱥᱟᱶᱛᱮ ᱡᱩᱫᱟᱹ ᱡᱩᱫᱟᱹ ᱯᱷᱚᱥᱚᱞ ᱨᱮᱭᱟᱜ ᱠᱷᱮᱛ ᱨᱮ ᱫᱟᱜ ᱡᱮᱢᱚᱱ ᱟᱞᱚ ᱡᱚᱢᱟᱜ, ᱚᱱᱟ ᱞᱟᱹᱜᱤᱫ ᱛᱮ ᱫᱟᱜ ᱠᱚ ᱯᱷᱳᱲ ᱦᱩᱭᱩᱜᱼᱟ᱾ ᱩᱛᱛᱚᱨ ᱵᱚᱝᱜᱚ ᱨᱮᱭᱟᱜ ᱡᱤᱞᱟ ᱠᱚᱨᱮ 12 ᱠᱷᱚᱱ 14 ᱡᱟᱱᱩᱣᱟᱨᱤ ᱦᱟᱞᱠᱟ ᱠᱷᱚᱱ ᱢᱟᱹᱡᱷᱟᱹᱨᱤ ᱫᱟᱜ ᱡᱟᱹᱲᱤ ᱨᱮᱭᱟᱜ ᱥᱚᱱᱛᱚᱨ ᱵᱟᱨᱛᱮ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱯᱮ ᱟᱡᱟᱫᱤ ᱠᱟ ᱚᱢᱨᱤᱛ ᱢᱚᱦᱳᱛᱥᱚᱵ᱾ ᱱᱤᱭᱟᱹ ᱦᱤᱸᱥ ᱨᱮ ᱯᱷᱩᱨᱜᱟᱹᱞ ᱛᱟᱭᱱᱚᱢ ᱵᱷᱟᱨᱚᱛ ᱨᱮᱭᱟᱜ ᱞᱟᱦᱟᱱᱛᱤ ᱰᱟᱦᱟᱨ, 1948 ᱥᱟᱞ ᱠᱷᱚᱱ 1976 ᱥᱟᱞ᱾ ᱚᱞ ᱟᱠᱟᱫᱟᱭ ᱫᱤᱱᱚᱵᱚᱱᱫᱷᱩ ᱥᱚᱨᱮᱱ᱾ ᱥᱟᱯᱲᱟᱣ ᱨᱮᱫᱚ ᱱᱟᱣᱢᱤ ᱥᱟᱱᱛᱤ ᱦᱮᱢᱵᱽᱨᱚᱢ᱾ ᱧᱮᱞ ᱧᱮᱞᱛᱮ ᱯᱷᱩᱱᱩᱨᱜᱟᱹᱞ ᱛᱟᱭᱚᱢ ᱵᱷᱟᱨᱚᱛ ᱫᱤᱥᱚᱢ ᱫᱚ 22 ᱥᱮᱨᱢᱟ ᱯᱟᱹᱣᱲᱤ ᱞᱟᱦᱟ ᱠᱮᱫᱟ᱾ ᱚᱠᱛᱚ ᱫᱚ 1969᱾ ᱵᱟᱹᱭ ᱵᱟᱹᱭᱛᱮ ᱫᱤᱥᱚᱢ ᱫᱚ ᱨᱟᱡᱽᱟᱹᱨᱤ, ᱥᱟᱶᱛᱟ ᱟᱹᱨᱤ, ᱠᱟᱹᱣᱰᱤ ᱟᱹᱨᱤ ᱟᱨ ᱥᱮᱪᱮᱫ ᱥᱤᱠᱷᱱᱟᱹᱛ ᱛᱮ ᱟᱹᱰᱤ ᱜᱟᱱ ᱩᱛᱱᱟᱹᱣ ᱦᱩᱭ ᱟᱠᱟᱱᱟ᱾ ᱞᱟᱹᱭ ᱜᱟᱱᱚᱜᱼᱟ, ᱵᱷᱟᱨᱚᱛ ᱫᱤᱥᱚᱢ ᱫᱚ ᱞᱟᱦᱟᱱᱛᱤ ᱨᱮᱱᱟᱜ ᱢᱟᱨᱥᱟᱞ ᱰᱟᱦᱟᱨ ᱛᱮ ᱛᱟᱲᱟᱢ ᱦᱚᱨᱮ ᱪᱤᱭᱟᱹ ᱟᱠᱟᱫᱟ᱾ ᱯᱷᱩᱨᱜᱟᱹᱞ ᱫᱤᱥᱚᱢ, The Union of India᱾ ᱯᱷᱩᱨᱜᱟᱹᱞ ᱫᱤᱥᱚᱢ ᱨᱤᱱᱤᱡ ᱫᱤᱥᱚᱢ ᱜᱚᱢᱠᱮ ᱞᱮᱠᱟᱛᱮ ᱢᱟᱹᱱ ᱢᱟᱹᱪᱤ ᱨᱮ ᱫᱩᱲᱩᱵ ᱢᱮᱱᱟᱭᱟ ᱰᱚᱠᱴᱚᱨ ᱡᱟᱠᱤᱨ ᱦᱳᱥᱮᱱ᱾ ᱢᱟᱨᱟᱝ ᱢᱚᱱᱛᱨᱤ ᱞᱮᱠᱟᱛᱮ ᱵᱚᱦᱟᱞ ᱢᱮᱱᱟᱭᱟ ᱤᱱᱫᱤᱨᱟ ᱜᱟᱱᱫᱷᱤ᱾ ᱵᱷᱟᱨᱚᱛ ᱫᱤᱥᱚᱢ ᱨᱮᱱᱟᱜ ᱞᱟᱦᱟᱱᱛᱤ, ᱢᱟᱹᱱᱢᱤ ᱡᱤᱭᱚᱱ ᱨᱮᱱᱟᱜ ᱩᱛᱱᱟᱹᱣ, ᱠᱟᱹᱣᱰᱤ ᱫᱟᱲᱮ, ᱨᱟᱡᱽᱟᱹᱨᱤ, ᱥᱚᱢᱟᱡᱟᱹᱨᱤ, ᱵᱤᱨᱤᱫ, ᱥᱮᱪᱮᱫ, ᱥᱤᱠᱷᱱᱟᱹᱛ ᱛᱮ ᱞᱟᱦᱟᱱᱛᱤ ᱨᱮᱱᱟᱜ ᱯᱟᱱᱛᱷᱟ ᱠᱚ ᱥᱟᱵ ᱮᱛᱚᱦᱚᱵ ᱮᱱᱟ᱾ ᱫᱤᱥᱚᱢ ᱨᱮᱱᱟᱜ ᱫᱩᱨᱤᱵᱽ ᱚᱠᱟ ᱞᱮᱠᱟᱛᱮ ᱵᱮᱣᱦᱟᱨᱚᱜᱼᱟ, ᱵᱮᱣᱦᱟᱨ ᱛᱟᱞᱟᱛᱮ ᱪᱮᱫ ᱠᱚ ᱜᱚᱲᱚ ᱥᱚᱯᱚᱦᱚᱫ ᱥᱮ ᱚᱵᱷᱟᱵᱽ ᱯᱩᱨᱚᱱᱚᱜᱼᱟ, ᱚᱱᱟ ᱨᱮᱱᱟᱜ ᱯᱟᱱᱛᱷᱟ ᱦᱟᱛᱟᱣ ᱜᱮ ᱯᱚᱨᱤᱠᱚᱞᱯᱚᱱᱟ ᱠᱚᱢᱤᱥᱚᱱ ᱥᱮ ᱯᱞᱮᱱᱤᱝ ᱠᱚᱢᱤᱥᱚᱱ᱾ ᱫᱤᱥᱚᱢ ᱩᱛᱱᱟᱹᱣ ᱵᱟᱠᱷᱨᱟᱛᱮ ᱟᱜᱟᱢ 5 ᱥᱮᱨᱢᱟ ᱡᱟᱦᱟᱸ ᱠᱟᱹᱢᱤ ᱦᱚᱨᱟ ᱥᱟᱵᱚᱜᱼᱟ ᱟᱨ ᱠᱟᱹᱣᱰᱤ ᱡᱩᱲᱩ ᱴᱷᱟᱲᱚ ᱜᱚᱴᱟᱜᱼᱟ, ᱚᱱᱟᱜᱮ ᱯᱚᱧᱪᱚᱵᱟᱨᱥᱤᱠᱤ ᱯᱚᱨᱤᱠᱚᱞᱯᱚᱱᱟ ᱥᱮ 5 ᱥᱮᱨᱢᱟᱠᱤᱭᱟᱹ ᱯᱟᱱᱛᱷᱟ᱾ ᱱᱚᱣᱟ ᱯᱞᱮᱱᱤᱝ ᱠᱚᱢᱤᱥᱚᱱ ᱨᱮᱭᱟᱜ ᱩᱭᱦᱟᱹᱨ ᱫᱚ ᱦᱩᱭᱩᱜ ᱠᱟᱱᱟ ᱫᱤᱥᱚᱢ ᱨᱮᱭᱟᱜ ᱫᱩᱨᱤᱵᱽ ᱡᱚᱛᱷᱟᱛ ᱵᱮᱣᱦᱟᱨ, ᱫᱤᱥᱚᱢ ᱨᱮᱱᱟᱜ ᱠᱟᱹᱣᱰᱤ ᱢᱩᱨᱟᱹᱭ ᱠᱮᱴᱮᱡ, ᱢᱟᱹᱱᱢᱤᱭᱟᱜ ᱨᱳᱡᱽᱜᱟᱨ ᱛᱟᱞᱟᱨᱮ ᱵᱷᱮᱵᱮᱜᱟᱨ ᱠᱚᱢᱟᱣ, ᱞᱟᱹᱠᱛᱤᱭᱟᱱᱟᱜ ᱠᱟᱹᱢᱤ ᱠᱚ ᱠᱚᱨᱟᱣ, ᱥᱟᱶᱛᱮ ᱠᱟᱹᱢᱤᱭᱟᱹ ᱠᱚ ᱵᱚᱦᱟᱞ, ᱢᱟᱹᱱᱢᱤ ᱡᱤᱭᱚᱱ ᱨᱮᱱᱟᱜ ᱢᱟᱹᱱ ᱩᱛᱱᱟᱹᱣ᱾ ᱯᱞᱮᱱᱤᱝ ᱠᱚᱢᱤᱥᱚᱱ ᱫᱚ ᱵᱟᱨ ᱞᱮᱠᱟᱱ ᱯᱟᱱᱛᱷᱟᱭ ᱦᱟᱛᱟᱣ ᱞᱮᱫᱟ᱾ ᱢᱤᱫ ᱫᱚ ᱚᱞᱯᱚ ᱥᱚᱢᱚᱭ ᱨᱮᱱᱟᱜ ᱯᱟᱱᱛᱷᱟ, ᱡᱟᱦᱟᱸ ᱫᱚ ᱴᱟᱴᱠᱟ ᱡᱟᱦᱟᱱ ᱟᱱᱟᱴ ᱨᱮᱱᱟᱜ ᱥᱚᱞᱦᱮ ᱫᱟᱨᱟᱢ᱾ ᱫᱚᱥᱟᱨ ᱫᱚ ᱡᱮᱞᱮᱧ ᱚᱠᱛᱚ ᱨᱮᱱᱟᱜ ᱯᱟᱱᱛᱷᱟ, ᱡᱟᱦᱟᱸ ᱫᱚ ᱦᱟᱯᱮᱱ ᱫᱤᱱ ᱨᱮᱱᱟᱜ ᱩᱛᱱᱟᱹᱣ ᱠᱟᱹᱢᱤ ᱠᱚ᱾ ᱯᱩᱱ ᱟᱱᱟᱜ 5 ᱥᱮᱨᱢᱟᱠᱤᱭᱟᱹ ᱯᱟᱱᱛᱷᱟ ᱥᱮ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱦᱟᱛᱟᱣ ᱮᱱᱟ 1969 ᱥᱟᱞ ᱨᱮ᱾ ᱱᱚᱣᱟ ᱯᱟᱱᱛᱷᱟ ᱨᱮᱱᱟᱜ ᱚᱠᱛᱚ ᱫᱚ ᱛᱟᱦᱮᱸ ᱠᱟᱱᱟ 1969 ᱥᱟᱞ ᱨᱮᱱᱟᱜ ᱮᱯᱨᱤᱞ 1 ᱠᱷᱚᱱ 1974 ᱥᱟᱞ ᱨᱮᱱᱟᱜ 30 ᱢᱟᱨᱪ ᱦᱟᱹᱵᱤᱡ᱾ ᱯᱩᱱ ᱟᱱᱟᱜ 5 ᱥᱮᱨᱢᱟᱠᱤᱭᱟᱹ ᱯᱟᱱᱛᱷᱟ ᱨᱮᱱᱟᱜ ᱢᱟᱨᱟᱝ ᱩᱭᱦᱟᱹᱨ ᱫᱚ ᱛᱟᱦᱮᱸ ᱠᱟᱱᱟ ᱩᱛᱱᱟᱹᱣ, ᱥᱟᱶᱛᱮ ᱩᱛᱱᱟᱹᱣ ᱨᱮᱱᱟᱜ ᱛᱷᱟᱹᱭ ᱛᱷᱤᱛᱤ ᱫᱚᱦᱚ᱾ ᱫᱚᱥᱟᱨ ᱫᱚ ᱟᱯᱱᱟᱨᱟᱜ ᱠᱟᱹᱣᱰᱤ ᱫᱟᱲᱮᱛᱮ ᱛᱤᱸᱜᱩ ᱠᱮᱴᱮᱡ ᱠᱟᱛᱮ ᱞᱟᱦᱟ ᱥᱮᱫ ᱛᱟᱲᱟᱢ᱾ ᱯᱟᱱᱛᱷᱟ ᱦᱟᱛᱟᱣ ᱥᱚᱢᱚᱭ ᱪᱟᱥ ᱟᱵᱟᱫ ᱠᱚᱨᱮ ᱯᱩᱭᱞᱩ 2 ᱥᱮᱨᱢᱟ ᱫᱚ ᱟᱹᱰᱤ ᱟᱭᱢᱟ ᱟᱨᱡᱟᱣ ᱦᱩᱭ ᱞᱮᱱᱟ, ᱢᱮᱱᱠᱷᱟᱱ ᱢᱩᱪᱟᱹᱫ 3 ᱥᱮᱨᱢᱟ ᱫᱟᱜ ᱡᱟᱹᱲᱤ ᱵᱟᱝ ᱦᱩᱭ ᱠᱷᱟᱹᱛᱤᱨ ᱩᱛᱱᱟᱹᱣ ᱨᱮᱱᱟᱜ ᱢᱟᱯᱠᱟᱴᱷᱤ ᱛᱮ ᱪᱟᱥ ᱟᱵᱟᱫ ᱟᱹᱰᱤ ᱞᱟᱛᱟᱨ ᱟᱬᱜᱚ ᱞᱮᱱᱟ᱾ 1960 ᱫᱚᱥᱚᱠ ᱵᱷᱟᱨᱚᱛ ᱨᱮᱱᱟᱜ ᱪᱟᱥ ᱟᱵᱟᱫ ᱠᱚᱨᱮ ᱟᱨᱡᱟᱣ ᱵᱟᱹᱲᱛᱤ ᱞᱟᱹᱭᱛᱮ ᱩᱪᱪᱚ ᱯᱷᱚᱞᱚᱱᱥᱤᱞ ᱤᱛᱟᱹ, ᱨᱟᱥᱟᱭᱚᱱᱤᱠ ᱥᱟᱨ, ᱠᱤᱴᱱᱟᱥᱚᱠ, ᱫᱟᱜ ᱥᱟᱨᱵᱷᱟᱨ ᱥᱟᱶᱛᱮ ᱟᱫᱷᱩᱱᱤᱠ ᱡᱚᱱᱛᱨᱚᱯᱟᱛᱤ ᱵᱮᱣᱦᱟᱨ ᱦᱩᱭ ᱞᱮᱱᱟ᱾ ᱚᱨᱡᱚ ᱞᱮᱠᱟᱛᱮ ᱪᱟᱥ ᱟᱵᱟᱫ ᱨᱮᱱᱟᱜ ᱟᱨᱡᱟᱣ ᱟᱹᱰᱤ ᱜᱟᱱ ᱵᱟᱹᱲᱛᱤ ᱞᱮᱱᱟ᱾ ᱚᱱᱟ ᱜᱮᱠᱚ ᱢᱮᱛᱟᱜ ᱠᱟᱱᱟ ᱥᱚᱵᱩᱡ ᱵᱤᱯᱞᱚᱵ, ᱢᱮᱱᱮᱠ ᱦᱟᱹᱨᱭᱟᱹᱲ ᱞᱟᱲᱟᱣᱱᱟ᱾ ᱱᱚᱣᱟ ᱞᱟᱲᱟᱣᱱᱟ ᱨᱮᱫᱚ ᱜᱩᱦᱩᱢ ᱟᱨ ᱦᱳᱲᱳ ᱜᱮ ᱵᱟᱹᱲᱛᱤ ᱟᱨᱡᱟᱣ ᱦᱩᱭ ᱞᱮᱱᱟ᱾ ᱦᱟᱹᱨᱭᱟᱹᱲ ᱞᱟᱲᱟᱣᱱᱟ ᱫᱚ ᱯᱳᱭᱞᱳ ᱧᱮᱞ ᱞᱮᱱᱟ ᱯᱟᱧᱡᱟᱵᱽ, ᱦᱚᱨᱤᱭᱟᱱᱟ ᱟᱨ ᱩᱛᱛᱚᱨ ᱯᱨᱚᱫᱮᱥ ᱨᱮ᱾ ᱥᱚᱵᱩᱡ ᱵᱤᱯᱞᱚᱵ ᱨᱮᱱ ᱡᱚᱱᱚᱠ ᱫᱚ ᱩᱪᱪᱚ ᱯᱷᱚᱞᱚᱱᱥᱤᱞ ᱤᱛᱟᱹ ᱵᱮᱱᱟᱣᱤᱡ ᱱᱚᱨᱢᱮᱱ ᱵᱳᱨᱞᱟᱝ᱾ 1970 ᱥᱟᱞ ᱨᱮ ᱱᱳᱵᱮᱞ ᱯᱤᱥ ᱥᱤᱨᱯᱟᱹᱭ ᱧᱟᱢ ᱞᱮᱫᱟ᱾ ᱦᱟᱹᱨᱭᱟᱹᱲ ᱞᱟᱲᱟᱣᱱᱟ ᱫᱚ 16 ᱫᱚᱥᱚᱠ ᱨᱮ ᱮᱛᱚᱦᱚᱵ ᱞᱮᱱ ᱨᱮᱦᱚᱸ, ᱱᱚᱣᱟ ᱨᱮᱱᱟᱜ ᱚᱨᱡᱚ ᱫᱚ 1970 ᱠᱷᱚᱱ ᱜᱮ ᱧᱟᱢ ᱞᱮᱱᱟ᱾ ᱦᱟᱹᱨᱭᱟᱹᱲ ᱞᱟᱲᱟᱣᱱᱟ ᱨᱮᱱᱟᱜ ᱡᱚᱛᱷᱟᱛ ᱚᱨᱡᱚ ᱧᱟᱢ ᱵᱟᱠᱷᱨᱟ ᱛᱮ ᱡᱟᱦᱟᱸ ᱯᱟᱱᱛᱷᱟ ᱦᱟᱛᱟᱣ ᱞᱮᱱᱟ, ᱚᱱᱟ ᱫᱚ ᱵᱟᱨ ᱦᱟᱹᱴᱤᱧ ᱛᱮ ᱵᱷᱮᱜᱟᱨ ᱢᱮᱱᱟᱜᱼᱟ᱾ ᱯᱳᱭᱞᱳ ᱦᱟᱹᱴᱤᱧ ᱫᱚ ᱦᱩᱭᱩᱜ ᱠᱟᱱᱟ ᱩᱪᱪᱚ ᱯᱷᱚᱞᱚᱱᱥᱤᱞ ᱤᱛᱟᱹ ᱵᱮᱣᱦᱟᱨ, ᱫᱟᱜ ᱟᱨᱮᱡ ᱨᱮᱱᱟᱜ ᱵᱮᱵᱚᱥᱛᱟ, ᱞᱟᱹᱠᱛᱤ ᱥᱩᱢᱩᱝ ᱨᱟᱥᱟᱭᱚᱱᱤᱠ ᱥᱟᱨ ᱟᱨ ᱠᱤᱴᱱᱟᱥᱚᱠ, ᱢᱮᱱᱮᱠ ᱛᱤᱡᱩ ᱜᱚᱡ ᱨᱟᱱ ᱵᱮᱣᱦᱟᱨ, ᱩᱱᱱᱚᱛᱚ ᱯᱨᱚᱡᱩᱠᱛᱤ ᱵᱮᱣᱦᱟᱨ᱾ ᱫᱚᱥᱟᱨ ᱦᱟᱹᱴᱤᱧ ᱨᱮᱱᱟᱜ ᱠᱟᱹᱢᱤ ᱦᱚᱨᱟ ᱫᱚ ᱦᱩᱭᱩᱜ ᱠᱟᱱᱟ ᱠᱷᱮᱛ ᱦᱟᱥᱟ ᱟᱹᱨᱩ ᱯᱷᱮᱨᱟᱣ, ᱯᱟᱴᱴᱟ ᱟᱨ ᱛᱚᱦᱚᱵᱤᱞ ᱪᱟᱞ, ᱨᱤᱱ ᱮᱢ, ᱟᱛᱳ ᱚᱲᱟᱜ ᱨᱮ ᱵᱤᱡᱽᱞᱤ ᱵᱟᱹᱛᱤ ᱥᱟᱨᱵᱷᱟᱨ, ᱟᱛᱳ ᱫᱤᱥᱚᱢ ᱠᱚᱨᱮ ᱨᱟᱥᱛᱟ ᱜᱷᱟᱴ ᱩᱛᱱᱟᱹᱣ ᱥᱟᱶᱛᱮ ᱵᱟᱡᱟᱨ ᱛᱮᱭᱟᱨ, ᱪᱟᱥ ᱟᱵᱟᱫ ᱨᱮᱱᱟᱜ ᱵᱤᱥᱥᱚᱵᱤᱫᱽᱫᱟᱞᱚᱭ ᱟᱨ ᱠᱷᱚᱸᱫᱽᱨᱚᱱ ᱛᱟᱞᱢᱟ ᱵᱮᱱᱟᱣ ᱨᱟᱠᱟᱵ᱾ ᱦᱟᱹᱨᱭᱟᱹᱲ ᱞᱟᱲᱟᱣᱱᱟ ᱨᱮᱱᱟᱜ ᱩᱭᱦᱟᱹᱨ ᱫᱚ ᱛᱟᱦᱮᱸ ᱠᱟᱱᱟ ᱡᱚᱢᱟᱜ ᱧᱩᱣᱟᱜ ᱛᱮ ᱵᱷᱟᱨᱚᱛ ᱫᱤᱥᱚᱢ ᱛᱤᱸᱜᱩ ᱠᱮᱴᱮᱡ ᱟᱨ ᱪᱟᱥ ᱟᱵᱟᱫ ᱨᱮᱱᱟᱜ ᱟᱨᱡᱟᱣ ᱫᱩᱨᱤᱵ ᱠᱚ ᱵᱤᱫᱮᱥ ᱛᱮ ᱟᱹᱠᱷᱨᱤᱧ ᱠᱟᱛᱮ ᱵᱤᱫᱮᱥᱤ ᱠᱟᱹᱣᱰᱤ ᱨᱳᱡᱽᱜᱟᱨ, ᱵᱤᱫᱮᱥ ᱠᱷᱚᱱᱟᱜ ᱧᱩ ᱡᱚᱢ ᱡᱤᱱᱤᱥ ᱠᱚ ᱟᱢᱫᱟᱱᱤ ᱵᱚᱱᱫᱚ ᱨᱮᱱᱟᱜ ᱯᱟᱱᱛᱷᱟ ᱥᱟᱵ᱾ ᱵᱷᱟᱨᱚᱛ ᱨᱮᱱᱟᱜ ᱠᱟᱹᱣᱰᱤ ᱢᱩᱨᱟᱹᱭ ᱠᱮᱴᱮᱡ ᱟᱨ ᱠᱟᱹᱣᱰᱤ ᱫᱩᱨᱤᱵ ᱩᱛᱱᱟᱹᱣ ᱞᱟᱹᱜᱤᱫ ᱵᱷᱟᱨᱚᱛ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤ ᱵᱷᱟᱨᱚᱛ ᱨᱮᱱᱟᱜ ᱵᱟᱹᱱᱤᱡᱤᱭᱟᱹ ᱵᱮᱝᱠ ᱠᱚ ᱱᱮᱥᱚᱱᱟᱞᱟᱭᱡᱮᱥᱚᱱ, ᱢᱮᱱᱮᱠ ᱥᱚᱨᱠᱟᱨᱤ ᱟᱣᱛᱟ ᱨᱮ ᱟᱹᱜᱩ ᱨᱮᱱᱟᱜ ᱠᱟᱹᱢᱤ ᱦᱚᱨᱟᱭ ᱥᱟᱵ ᱞᱮᱫᱟ᱾ 1969 ᱥᱟᱞ ᱨᱮᱱᱟᱜ 19 ᱡᱩᱞᱟᱭ ᱪᱟᱸᱫᱚ 14 ᱜᱚᱴᱟᱝ ᱵᱟᱹᱱᱤᱡᱤᱭᱟᱹ ᱵᱮᱝᱠ ᱥᱚᱨᱠᱟᱨᱤ ᱟᱣᱛᱟ ᱨᱮᱠᱚ ᱟᱹᱜᱩ ᱠᱮᱫᱟ᱾ ᱱᱤᱭᱟᱹ ᱪᱷᱟᱰᱟ ᱦᱚᱸ 1980 ᱥᱟᱞᱮ ᱨᱮ ᱟᱨᱦᱚᱸ ᱛᱩᱨᱩᱭ ᱜᱚᱴᱟᱝ ᱵᱟᱹᱱᱤᱡᱤᱭᱟᱹ ᱵᱮᱝᱠ ᱥᱚᱨᱠᱟᱨᱤ ᱟᱣᱛᱟ ᱨᱮ ᱟᱹᱜᱩ ᱦᱩᱭ ᱞᱮᱱᱟ ᱟᱨ ᱱᱮᱥᱚᱱᱟᱞᱟᱭᱤᱡᱰ ᱵᱮᱝᱠ ᱨᱮᱱᱟᱜ ᱞᱮᱠᱷᱟ ᱫᱚ ᱛᱤᱸᱜᱩ ᱞᱮᱱᱟ 20 ᱜᱚᱴᱟᱝ᱾ ᱵᱷᱟᱨᱚᱛ ᱨᱮᱱᱟᱜ ᱵᱟᱹᱱᱤᱡᱤᱭᱟᱹ ᱵᱮᱝᱠ ᱥᱚᱨᱠᱟᱨᱤ ᱟᱣᱛᱟ ᱨᱮ ᱟᱹᱜᱩ ᱵᱟᱠᱷᱨᱟ ᱛᱮ ᱡᱩᱠᱛᱤ ᱫᱚ ᱛᱟᱦᱮᱸ ᱠᱟᱱᱟ ᱥᱚᱨᱠᱟᱨᱟᱜ ᱛᱤᱨᱮ ᱠᱟᱹᱣᱰᱤ ᱫᱩᱨᱤᱵ ᱨᱮᱱᱟᱜ ᱞᱮᱠᱷᱟ ᱵᱟᱹᱲᱛᱤ, ᱠᱟᱹᱣᱰᱤ ᱟᱹᱨᱤ ᱨᱮ ᱢᱤᱫᱪᱮᱴᱤᱭᱟ ᱠᱷᱚᱢᱚᱛᱟ ᱥᱮ ᱫᱟᱲᱮ ᱵᱟᱹᱲᱛᱤ ᱨᱮ ᱡᱟᱸᱜᱮ ᱫᱟᱨᱟᱢ, ᱥᱚᱨᱠᱟᱨᱤ ᱠᱚᱨ ᱯᱷᱟᱸᱠᱤ ᱵᱚᱱᱫᱚ, ᱥᱮᱭᱟᱨ ᱵᱟᱡᱟᱨ ᱟᱨ ᱫᱷᱚᱱ ᱫᱩᱨᱤᱵ ᱠᱤᱨᱤᱧ ᱟᱹᱠᱷᱨᱤᱧ ᱨᱮ ᱯᱷᱟᱴᱠᱟ ᱠᱟᱨᱵᱟᱨ ᱡᱟᱸᱜᱮ ᱫᱟᱨᱟᱢ, ᱵᱮᱝᱠ ᱫᱮᱣᱞᱤᱭᱟ ᱞᱮᱠᱟᱱ ᱟᱱᱟᱴ ᱠᱚ ᱥᱚᱞᱦᱮ, ᱨᱤᱡᱟᱨᱵᱷ ᱵᱮᱝᱠ ᱟᱜ ᱠᱟᱹᱣᱰᱤ ᱟᱹᱨᱤ ᱞᱟᱹᱜᱩ ᱨᱮᱱᱟᱜ ᱦᱚᱨ ᱛᱮᱭᱟᱨ, ᱟᱨ ᱠᱟᱹᱣᱰᱤ ᱨᱤᱱ ᱨᱮ ᱵᱷᱮᱵᱷᱮᱜᱟᱨ ᱥᱟᱦᱟ, ᱥᱟᱢᱟᱡᱤᱠ ᱫᱟᱭᱤᱛᱛᱚ ᱦᱟᱛᱟᱣ᱾ ᱠᱟᱹᱣᱰᱤ ᱟᱹᱨᱤ ᱨᱮ ᱵᱷᱟᱨᱚᱛ ᱯᱷᱩᱨᱜᱟᱹᱞ ᱛᱟᱭᱚᱢ ᱥᱮᱪᱮᱫ ᱥᱤᱠᱷᱱᱟᱹᱛ ᱨᱮᱱᱟᱜ ᱩᱛᱱᱟᱹᱣ ᱵᱟᱠᱷᱨᱟ ᱛᱮ ᱟᱭᱢᱟ ᱜᱚᱴᱟᱝ ᱥᱤᱠᱠᱷᱟ ᱠᱚᱢᱤᱥᱚᱱ ᱛᱮᱭᱟᱨ ᱞᱮᱱᱟ᱾ ᱡᱮᱞᱮᱠᱟ 1948 ᱥᱟᱞ ᱨᱮᱱᱟᱜ ᱡᱩᱞᱟᱭ ᱨᱮᱱᱟᱜ 4 ᱢᱟᱦᱟ ᱨᱮ ᱛᱮᱭᱟᱨ ᱞᱮᱱᱟ ᱨᱟᱫᱷᱟᱠᱨᱤᱥᱱᱚᱱ ᱠᱚᱢᱤᱥᱚᱱ᱾ 1952 ᱥᱟᱞ ᱨᱮ ᱢᱩᱫᱟᱞᱤᱭᱟ ᱠᱚᱢᱤᱥᱚᱱ᱾ 1964 ᱥᱟᱞ ᱨᱮᱱᱟᱜ 14 ᱡᱩᱞᱟᱭ ᱛᱮᱭᱟᱨ ᱞᱮᱱᱟ ᱠᱳᱴᱷᱟᱨᱤ ᱠᱚᱢᱤᱥᱚᱱ᱾ 1958 ᱥᱟᱞ ᱨᱮ ᱛᱮᱭᱟᱨ ᱞᱮᱱᱟ ᱡᱟᱛᱤᱭᱚ ᱯᱚᱨᱤᱥᱚᱫᱽ᱾ ᱱᱚᱣᱟ ᱠᱚ ᱥᱤᱠᱠᱷᱟ ᱠᱚᱢᱤᱥᱚᱱ ᱨᱮᱱᱟᱜ ᱥᱩᱯᱟᱨᱤᱥ ᱠᱚᱜᱮ ᱛᱟᱭᱚᱢ ᱫᱟᱨᱟᱢ ᱢᱚᱬᱮ ᱥᱮᱨᱢᱟ ᱠᱤᱭᱟᱹ ᱯᱟᱱᱛᱷᱟ ᱠᱚᱨᱮ ᱵᱟᱦᱟᱞ ᱛᱟᱦᱮᱸ ᱠᱟᱱᱟ᱾ ᱵᱷᱟᱨᱚᱛ ᱨᱮᱱᱟᱜ ᱥᱚᱝᱵᱤᱫᱷᱟᱱ ᱨᱮ ᱟᱭᱢᱟ ᱦᱚᱨᱟ ᱠᱚᱨᱮ 6 ᱠᱷᱚᱱ 14 ᱵᱚᱪᱷᱚᱨ ᱩᱢᱮᱨᱟᱱ ᱜᱤᱫᱽᱨᱟᱹ ᱠᱚᱣᱟᱜ ᱢᱳᱣᱞᱤᱠ ᱟᱹᱭᱫᱟᱹᱨ ᱦᱤᱥᱟᱹᱵ ᱛᱮ ᱵᱤᱱᱟᱹ ᱵᱮᱛᱚᱱ ᱟᱨ ᱵᱟᱫᱽᱫᱷᱚ ᱠᱟᱭᱛᱮ ᱥᱤᱠᱷᱱᱟᱹᱛ ᱮᱢ ᱨᱮᱱᱟᱜ ᱟᱹᱱ ᱢᱮᱱᱟᱜ ᱟᱱ᱾ ᱯᱷᱩᱨᱜᱟᱹᱞ ᱛᱟᱭᱚᱢ ᱥᱮᱪᱮᱫ ᱥᱤᱠᱷᱱᱟᱹᱛ ᱨᱮᱱᱟᱜ ᱞᱟᱦᱟᱱᱛᱤ ᱵᱚᱱ ᱧᱮᱞ ᱨᱩᱣᱟᱹᱲ ᱞᱮᱠᱷᱟᱱ, ᱧᱮᱞᱚᱜ ᱠᱟᱱᱟ 1951 ᱥᱟᱞ ᱨᱮ ᱥᱟᱠᱷᱚᱨ ᱥᱮ ᱚᱞᱚᱜ ᱯᱟᱲᱦᱟᱣ ᱫᱟᱲᱮᱭᱟᱱ ᱦᱚᱲᱟᱜ ᱞᱮᱠᱷᱟ ᱥᱟᱭ ᱨᱮ 18 ᱦᱟᱹᱴᱤᱧ᱾ ᱱᱚᱣᱟ ᱨᱮ ᱵᱟᱵᱟ ᱛᱟᱠᱚᱣᱟᱜ ᱞᱮᱠᱷᱟ ᱫᱚ ᱥᱟᱭ ᱨᱮ 27 ᱦᱟᱹᱴᱤᱧ ᱟᱨ ᱟᱭᱳ ᱛᱟᱠᱚᱣᱟᱜ ᱞᱮᱠᱷᱟ ᱫᱚ ᱥᱟᱭ ᱨᱮ 9 ᱦᱟᱹᱴᱤᱧ᱾ ᱱᱚᱛᱮ 1981 ᱥᱟᱞ ᱨᱮ ᱥᱟᱠᱷᱚᱨ ᱢᱮᱱᱮᱠ ᱚᱞ ᱯᱟᱲᱦᱟᱣ ᱫᱟᱲᱮᱭᱟᱱ ᱦᱚᱲᱟᱜ ᱞᱮᱠᱷᱟ ᱥᱟᱭ ᱨᱮ 41 ᱦᱟᱹᱴᱤᱧ ᱟᱨ ᱵᱟᱵᱟ ᱛᱟᱠᱚᱣᱟᱜ ᱥᱟᱠᱷᱚᱨ ᱞᱮᱠᱷᱟ ᱫᱚ ᱥᱟᱭ ᱨᱮ 53 ᱦᱟᱹᱴᱤᱧ᱾ ᱟᱭᱳ ᱛᱟᱠᱚᱣᱟᱜ ᱞᱮᱠᱷᱟ ᱫᱚ ᱥᱟᱭ ᱨᱮ 29 ᱦᱟᱹᱴᱤᱧ᱾ ᱛᱟᱦᱞᱮ ᱠᱷᱟᱱ ᱧᱮᱞᱚᱜ ᱠᱟᱱᱟ, ᱱᱚᱣᱟ 30 ᱥᱮᱨᱢᱟ ᱨᱮ ᱥᱤᱠᱷᱱᱟᱹᱛ ᱛᱮ ᱫᱤᱥᱚᱢ ᱫᱚ ᱟᱹᱰᱤ ᱜᱟᱱ ᱞᱟᱦᱟ ᱟᱠᱟᱱᱟ᱾ ᱮᱠᱷᱮᱱ ᱥᱤᱠᱷᱱᱟᱹᱛ ᱦᱚᱲᱟᱜ ᱞᱮᱠᱷᱟ ᱫᱚ ᱵᱟᱝ ᱵᱟᱹᱲᱛᱤ ᱟᱠᱟᱱᱟ, ᱥᱟᱶ ᱥᱟᱶᱛᱮ ᱠᱚᱞᱮᱡᱽ ᱵᱤᱥᱥᱚᱵᱤᱫᱽᱫᱟᱞᱚᱭ ᱠᱚᱨᱮᱱᱟᱜ ᱞᱮᱠᱷᱟ ᱦᱚᱸ ᱵᱟᱹᱲᱛᱤ ᱟᱠᱟᱱᱟ᱾ ᱡᱮᱞᱮᱠᱟ, 1961 ᱥᱟᱞ ᱨᱮ ᱠᱚᱞᱮᱡᱽ ᱨᱮᱱᱟᱜ ᱞᱮᱠᱷᱟ ᱛᱟᱦᱮᱸ ᱠᱟᱱᱟ 1866 ᱜᱚᱴᱟᱝ, ᱵᱤᱥᱥᱚᱵᱤᱫᱽᱫᱟᱞᱚᱭ ᱛᱟᱦᱮᱸ ᱠᱟᱱᱟ 45 ᱜᱚᱴᱟᱝ᱾ ᱱᱚᱛᱮ 1971 ᱥᱟᱞ ᱨᱮ ᱠᱚᱞᱮᱡᱽ ᱨᱮᱱᱟᱜ ᱞᱮᱠᱷᱟ ᱵᱟᱹᱲᱛᱤ ᱟᱠᱟᱱᱟ 3227 ᱜᱚᱴᱟᱝ ᱟᱨ ᱵᱤᱥᱥᱚᱵᱤᱫᱽᱫᱟᱞᱚᱭ ᱵᱟᱹᱲᱛᱤ ᱟᱠᱟᱱᱟ 93 ᱜᱚᱴᱟᱝ᱾ ᱱᱚᱣᱟ 10 ᱥᱮᱨᱢᱟ ᱨᱮ ᱠᱚᱞᱮᱡᱽ ᱵᱟᱹᱲᱛᱤ ᱟᱠᱟᱱᱟ 1411 ᱟᱨ ᱵᱤᱥᱥᱚᱵᱤᱫᱽᱫᱟᱞᱚᱭ ᱵᱟᱹᱲᱛᱤ ᱟᱠᱟᱱᱟ 48 ᱜᱚᱴᱟᱝ᱾ ᱵᱷᱟᱨᱚᱛ ᱯᱷᱩᱨᱜᱟᱹᱞ ᱛᱟᱭᱚᱢ ᱡᱟᱦᱟᱸ ᱥᱤᱠᱠᱷᱟ ᱠᱚᱢᱤᱥᱚᱱ ᱠᱚ ᱛᱮᱭᱟᱨ ᱞᱮᱱᱟ, ᱡᱷᱚᱛᱚ ᱠᱚᱢᱤᱥᱚᱱ ᱨᱮᱜᱮ ᱛᱤᱨᱞᱟᱹ ᱠᱚᱣᱟᱜ ᱥᱤᱠᱷᱱᱟᱹᱛ ᱪᱮᱛᱟᱱ ᱨᱮ ᱡᱳᱨ ᱮᱢ ᱛᱟᱦᱮᱸ ᱠᱟᱱᱟ᱾ ᱪᱮᱫᱟᱜ ᱥᱮ ᱯᱷᱩᱨᱜᱟᱹᱞ ᱞᱟᱦᱟ ᱫᱚ ᱩᱪᱪᱚ ᱵᱚᱨᱱᱚ ᱥᱮ ᱫᱷᱚᱨᱢᱤᱭᱚ ᱜᱚᱲᱟᱢᱤ ᱟᱨ ᱵᱷᱟᱨᱚᱛ ᱨᱮᱱᱟᱜ ᱥᱚᱢᱟᱡᱽ ᱵᱮᱵᱚᱥᱛᱷᱟ ᱨᱮᱫᱚ ᱛᱤᱨᱞᱟᱹ ᱠᱚᱣᱟᱜ ᱥᱠᱩᱞ ᱠᱚᱞᱮᱡᱽ ᱪᱟᱞᱟᱜ ᱨᱮᱱᱟᱜ ᱟᱹᱭᱫᱟᱹᱨ ᱵᱟᱝ ᱛᱟᱦᱮᱸ ᱠᱟᱱᱟ᱾ ᱛᱤᱨᱞᱟᱹ ᱠᱚᱣᱟᱜ ᱥᱤᱠᱷᱱᱟᱹᱛ ᱞᱟᱦᱟᱱᱛᱤ ᱵᱟᱵᱚᱫ ᱛᱮ 1958 ᱥᱟᱞ ᱨᱮ ᱵᱮᱱᱟᱣ ᱟᱠᱟᱱ ᱡᱟᱛᱤᱭᱚ ᱯᱚᱨᱤᱥᱚᱫᱽ ᱛᱤᱨᱞᱟᱹ ᱠᱚᱣᱟᱜ ᱥᱤᱠᱷᱱᱟᱹᱛ ᱞᱟᱦᱟᱱᱛᱤ ᱨᱮᱭᱟᱜ ᱠᱟᱹᱢᱤᱦᱚᱨᱟᱭ ᱥᱟᱵ ᱞᱮᱫᱟ᱾ ᱡᱮᱞᱮᱠᱟ, ᱯᱨᱟᱛᱷᱚᱢᱤᱠ ᱥᱤᱠᱷᱱᱟᱹᱛ ᱪᱮᱛᱟᱱ ᱛᱤᱨᱞᱟᱹ ᱠᱚᱣᱟᱜ ᱜᱚᱨᱚᱡᱽ ᱵᱟᱲᱦᱟᱣ, ᱛᱤᱨᱞᱟᱹ ᱥᱤᱠᱷᱱᱟᱹᱛ ᱨᱮ ᱥᱟᱱᱟᱢ ᱠᱚᱴᱷᱮᱱ ᱪᱮᱛᱟᱣᱱᱟ ᱵᱟᱹᱲᱛᱤ, ᱠᱩᱲᱤ ᱜᱤᱫᱽᱨᱟᱹ ᱞᱟᱹᱜᱤᱫ ᱛᱮᱭᱟᱨ ᱥᱠᱩᱞ ᱵᱮᱱᱟᱣ, ᱠᱚᱞᱮᱡᱽ ᱵᱤᱥᱥᱚᱵᱤᱫᱽᱫᱟᱞᱚᱭ ᱥᱮᱪᱮᱫ ᱨᱮ UGC ᱟᱭᱢᱟ ᱞᱮᱠᱟᱱ ᱯᱟᱱᱛᱷᱟᱭ ᱵᱮᱱᱟᱣ ᱟᱠᱟᱫᱟ᱾ ᱯᱷᱩᱨᱜᱟᱹᱞ ᱛᱟᱭᱚᱢ, ᱵᱤᱥᱮᱥ ᱠᱟᱭᱛᱮ ᱠᱳᱴᱷᱟᱨᱤ ᱠᱚᱢᱤᱥᱚᱱ ᱨᱮᱱᱟᱜ ᱥᱩᱯᱟᱨᱤᱥ ᱛᱟᱭᱚᱢ ᱫᱟᱨᱟᱢ 5 ᱥᱮᱨᱢᱟᱠᱤᱭᱟᱹ ᱯᱟᱱᱛᱷᱟ ᱛᱟᱞᱟᱛᱮ ᱡᱟᱹᱛᱤ ᱢᱩᱫᱽᱨᱮ ᱵᱷᱮᱜᱟᱨ, ᱠᱚᱲᱟ ᱟᱨ ᱠᱩᱲᱤ ᱢᱩᱫᱽᱨᱮ ᱛᱚᱯᱷᱟᱛ ᱥᱟᱦᱟᱭ ᱞᱟᱹᱜᱤᱫ ᱟᱭᱢᱟ ᱞᱮᱠᱟᱱ ᱠᱟᱹᱢᱤ ᱦᱚᱨᱟᱭ ᱥᱟᱵ ᱞᱮᱫᱟ᱾ ᱡᱮᱞᱮᱠᱟ, ᱟᱹᱫᱤᱵᱟᱹᱥᱤ ᱠᱚ ᱞᱟᱹᱜᱤᱫ ᱥᱠᱩᱞ ᱠᱚᱨᱮ ᱦᱳᱥᱴᱮᱞ ᱥᱮ ᱟᱵᱟᱥᱤᱠ ᱥᱠᱩᱞ, ᱠᱩᱲᱤ ᱜᱤᱫᱽᱨᱟᱹ ᱠᱚ ᱢᱟᱫᱽᱫᱷᱚᱢᱤᱠ ᱵᱟᱠᱷᱨᱟᱛᱮ ᱥᱤᱠᱷᱱᱟᱹᱛ ᱵᱤᱛᱛᱤ ᱮᱢ᱾ ᱛᱤᱨᱞᱟᱹ ᱠᱚᱣᱟᱜ ᱥᱤᱠᱷᱱᱟᱹᱛ ᱞᱟᱦᱟᱱᱛᱤ ᱨᱮᱱᱟᱜ ᱧᱩᱢᱟᱱᱟᱜ ᱚᱠᱛᱚ ᱫᱚ ᱦᱩᱭᱩᱜ ᱠᱟᱱᱟ 1975 ᱠᱷᱚᱱ 85 ᱥᱟᱞ ᱢᱩᱫᱽᱨᱮ᱾ UNO ᱱᱚᱣᱟ 10 ᱥᱮᱨᱢᱟ ᱛᱤᱨᱞᱟᱹ ᱠᱚ ᱵᱟᱠᱷᱨᱟᱛᱮ ᱥᱳᱯᱨᱳᱫ ᱠᱟᱛᱮ ᱞᱟᱹᱭ ᱞᱮᱫᱟᱭ ᱣᱩᱢᱮᱱᱥ ᱰᱤᱠᱮᱰ᱾ ᱟᱨ ᱵᱷᱟᱨᱚᱛ ᱨᱮᱱᱟᱜ ᱡᱚᱥ ᱫᱚ ᱦᱩᱭᱩᱜ ᱠᱟᱱᱟ ᱣᱩᱢᱮᱱ ᱮᱱᱰ ᱰᱮᱵᱷᱞᱚᱯᱢᱮᱱᱴ᱾ ᱛᱤᱨᱞᱟᱹ ᱠᱚ ᱥᱤᱠᱷᱱᱟᱹᱛ, ᱥᱟᱥᱛᱷᱚ ᱟᱨ ᱨᱳᱡᱽᱜᱟᱨᱢᱩᱠᱷᱤ ᱠᱟᱛᱮ ᱟᱭᱢᱟ ᱱᱤᱛᱤ ᱦᱟᱛᱟᱣ ᱞᱮᱱᱟ᱾ ᱥᱟᱶᱛᱮ ᱠᱟᱹᱨᱤᱜᱚᱨᱤ ᱥᱤᱠᱷᱱᱟᱹᱛ, ᱵᱤᱡᱽᱞᱤ ᱵᱟᱹᱛᱤ ᱥᱚᱨᱚᱧᱡᱟᱢ ᱛᱮᱭᱟᱨ, ᱯᱚᱥᱩ ᱵᱤᱜᱽᱜᱟᱱ ᱨᱮ ᱥᱤᱠᱷᱱᱟᱹᱛ ᱨᱮᱱᱟᱜ ᱩᱫᱽᱜᱟᱹᱣ ᱪᱟᱞ᱾ ᱛᱤᱨᱞᱟᱹ ᱟᱨ ᱠᱚᱲᱟ ᱦᱚᱯᱚᱱ ᱢᱩᱫᱽᱨᱮ ᱵᱷᱮᱜᱟᱨ ᱥᱟᱦᱟᱭ ᱞᱟᱹᱜᱤᱫ ᱮᱰᱩᱠᱮᱥᱚᱱ ᱮᱱᱰ ᱤᱠᱩᱭᱮᱞᱤᱴᱤ ᱟᱹᱨᱤ ᱞᱟᱹᱜᱩ᱾ ᱵᱟᱯᱞᱟ ᱠᱚᱨᱮ ᱯᱚᱱ ᱯᱚᱛᱷᱟ ᱵᱤᱨᱩᱫᱽ ᱨᱮ ᱪᱮᱛᱟᱣᱱᱟ ᱵᱟᱹᱲᱛᱤ ᱨᱮᱱᱟᱜ ᱠᱟᱹᱢᱤ ᱦᱚᱨᱟ ᱥᱟᱵ ᱞᱮᱱᱟ᱾ National Council of Education Research and Training, NCERT ᱞᱮᱠᱟᱱ ᱜᱟᱛᱟᱠ 1985 ᱥᱟᱞ ᱨᱮ ᱩᱢᱮᱨ ᱟᱠᱟᱱ ᱥᱟᱱᱟᱢ ᱠᱚ ᱞᱟᱹᱜᱤᱫ ᱥᱤᱠᱷᱱᱟᱹᱛ ᱵᱟᱵᱚᱫ ᱛᱮ ᱠᱟᱹᱢᱤ ᱦᱚᱨᱟᱭ ᱥᱟᱵ ᱞᱮᱫ ᱨᱮ ᱛᱤᱨᱞᱟᱹ ᱠᱚ ᱱᱚᱣᱟ ᱨᱮᱱᱟᱜ ᱥᱩᱵᱤᱫᱷᱟ ᱠᱚ ᱦᱟᱛᱟᱣ ᱞᱮᱫᱟ᱾ ᱯᱷᱩᱨᱜᱟᱹᱞ ᱨᱮᱱᱟᱜ ᱢᱟᱨᱥᱟᱞ ᱰᱟᱦᱟᱨ ᱛᱮ ᱛᱟᱲᱟᱢ ᱚᱠᱛᱮ ᱵᱷᱟᱨᱚᱛ ᱫᱤᱥᱚᱢ ᱫᱚ ᱟᱭᱢᱟ ᱞᱮᱠᱟᱱ ᱡᱟᱸᱜᱮ ᱫᱟᱨᱟᱢ ᱛᱮᱭ ᱡᱟᱸᱜᱮᱭᱮᱱᱟ᱾ ᱩᱛᱱᱟᱹᱣ ᱨᱮᱱᱟᱜ ᱠᱟᱹᱢᱤᱦᱚᱨᱟ ᱠᱚ ᱛᱷᱤᱨ ᱮᱱᱟ᱾ 1970 ᱥᱟᱞ ᱠᱚᱛᱮ ᱢᱟᱹᱱᱢᱤᱭᱟᱜ ᱞᱮᱠᱷᱟ ᱥᱮ ᱡᱚᱱᱚᱥᱚᱝᱠᱷᱟ ᱟᱹᱰᱤᱜᱟᱱ ᱵᱟᱹᱲᱛᱤᱭᱮᱱᱟ᱾ ᱠᱟᱨᱚᱱ ᱫᱚ ᱠᱚᱢ ᱩᱢᱮᱨ ᱨᱮ ᱵᱟᱯᱞᱟ, ᱟᱭᱢᱟ ᱜᱚᱴᱟᱝ ᱵᱟᱯᱞᱟ, ᱩᱢᱮᱨᱟᱱ ᱦᱚᱲᱟᱜ ᱞᱮᱠᱷᱟ ᱵᱟᱹᱲᱛᱤ, ᱵᱮᱠᱟᱨᱚᱛᱛᱚ, ᱨᱮᱸᱜᱮᱡ ᱱᱟᱪᱟᱨ, ᱪᱤᱠᱤᱛᱥᱟ ᱵᱮᱵᱚᱥᱛᱟ ᱨᱮᱱᱟᱜ ᱩᱛᱱᱟᱹᱣ, ᱜᱩᱡᱩᱜ ᱨᱮᱱᱟᱜ ᱦᱟᱨ ᱠᱚᱢ, ᱡᱚᱢ ᱧᱩ ᱨᱮᱱᱟᱜ ᱵᱟᱹᱲᱛᱤ ᱩᱛᱱᱟᱹᱣ, ᱡᱚᱱᱢᱚ ᱨᱮᱱᱟᱜ ᱞᱟᱜᱟᱢ ᱵᱟᱝ ᱛᱟᱦᱮᱸ, ᱥᱤᱠᱷᱱᱟᱹᱛ ᱨᱮᱱᱟᱜ ᱚᱵᱷᱟᱵᱽ, ᱠᱚᱲᱟ ᱜᱤᱫᱽᱨᱟᱹ ᱟᱥᱛᱮ ᱵᱟᱹᱲᱛᱤ ᱜᱤᱫᱽᱨᱟᱹ, ᱪᱟᱥᱵᱟᱥ ᱨᱮ ᱵᱟᱹᱲᱛᱤ ᱠᱟᱹᱢᱤᱭᱟᱹ ᱞᱟᱹᱠᱛᱤ ᱠᱷᱟᱹᱛᱤᱨ ᱥᱚᱨᱠᱟᱨᱤ ᱯᱟᱱᱛᱷᱟ ᱨᱮᱱᱟᱜ ᱚᱵᱷᱟᱵᱽ᱾ ᱱᱚᱣᱟ ᱠᱚ ᱠᱟᱨᱚᱱ ᱵᱮᱜᱚᱨ 1971 ᱥᱟᱞᱮ ᱨᱮ ᱵᱷᱟᱨᱚᱛ ᱯᱟᱠᱤᱥᱛᱟᱱ ᱞᱟᱹᱲᱦᱟᱹᱭ ᱚᱠᱛᱮ ᱟᱹᱰᱤ ᱟᱭᱢᱟ ᱵᱟᱝᱞᱟᱫᱮᱥᱤ ᱥᱚᱨᱚᱱᱟᱨᱛᱷᱤ ᱵᱷᱟᱨᱚᱛ ᱫᱤᱥᱚᱢ ᱛᱮᱠᱚ ᱵᱚᱞᱚᱭᱮᱱᱟ᱾ ᱞᱟᱹᱭ ᱜᱟᱱᱚᱜᱼᱟ, ᱵᱷᱟᱨᱚᱛ ᱯᱟᱠ ᱞᱟᱹᱲᱦᱟᱹᱭ ᱚᱠᱛᱮ ᱯᱨᱟᱭ 1 ᱠᱳᱴᱤ ᱦᱚᱲ ᱵᱟᱝᱞᱟᱫᱮᱥ ᱠᱷᱚᱱ ᱵᱷᱟᱨᱚᱛ ᱨᱮ ᱵᱚᱞᱚ ᱠᱟᱛᱮ ᱯᱚᱥᱪᱤᱢ ᱵᱚᱝᱜᱚ, ᱛᱨᱤᱯᱩᱨᱟ, ᱢᱮᱜᱷᱟᱞᱚᱭ, ᱢᱚᱫᱽᱫᱷᱚ ᱯᱨᱚᱫᱮᱥ, ᱩᱛᱛᱚᱨ ᱯᱨᱚᱫᱮᱥ, ᱵᱤᱦᱟᱨ, ᱟᱱᱫᱟᱢᱟᱱ ᱟᱨ ᱱᱤᱠᱳᱵᱚᱨ ᱠᱚᱨᱮ ᱵᱚᱥᱚᱵᱟᱥ ᱠᱚ ᱮᱛᱚᱦᱚᱵ ᱠᱮᱫᱟ᱾ ᱱᱤᱭᱟᱹ ᱪᱷᱟᱲᱟ ᱯᱟᱠᱤᱥᱛᱟᱱ ᱠᱷᱚᱱᱟᱜ ᱦᱚᱸ ᱟᱭᱢᱟ ᱦᱚᱲ ᱵᱷᱟᱨᱚᱛ ᱫᱤᱥᱚᱢ ᱛᱮᱠᱚ ᱵᱚᱞᱚ ᱟᱠᱟᱱᱟ᱾ ᱵᱷᱟᱨᱚᱛ ᱫᱤᱥᱚᱢ ᱨᱮᱱᱟᱜ ᱢᱟᱹᱱᱢᱤᱭᱟᱜ ᱞᱮᱠᱷᱟ ᱵᱟᱹᱲᱛᱤ ᱨᱮᱱᱟᱜ ᱦᱟᱨ ᱵᱚᱱ ᱧᱮᱞᱟ, ᱛᱟᱦᱚᱞᱮ ᱠᱷᱟᱱ ᱧᱮᱞᱚᱜ ᱠᱟᱱᱟ, 1961 ᱥᱟᱞ ᱨᱮ ᱢᱟᱹᱱᱢᱤ ᱠᱚ ᱛᱟᱦᱮᱸ ᱠᱟᱱᱟ ᱯᱨᱟᱭ 43 ᱠᱳᱴᱤ 10.92 ᱞᱟᱠᱷ᱾ ᱟᱨ 1981 ᱥᱟᱞ ᱨᱮ ᱧᱮᱞᱚᱜ ᱠᱟᱱᱟ 83 ᱠᱳᱴᱤ 10.33 ᱠᱳᱴᱤ᱾ ᱛᱟᱦᱚᱞᱮ ᱠᱷᱟᱱ ᱧᱮᱞᱚᱜᱚᱜ ᱠᱟᱱᱟ, ᱱᱚᱣᱟ 20 ᱵᱚᱪᱷᱚᱨ ᱛᱮ ᱯᱨᱟᱭ 40 ᱠᱳᱴᱤ ᱦᱚᱲ ᱠᱚ ᱵᱟᱹᱲᱛᱤ ᱟᱠᱟᱱᱟ᱾ ᱱᱚᱝᱠᱟᱱ ᱵᱮᱞᱟᱜᱟᱢ ᱢᱟᱹᱱᱢᱤ ᱵᱟᱹᱲᱛᱤᱜ ᱠᱷᱟᱹᱛᱤᱨ ᱡᱚᱢ ᱧᱩ ᱨᱮᱱᱟᱜ ᱟᱠᱟᱞ ᱯᱟᱲᱟᱣ ᱞᱮᱱᱟ᱾ ᱢᱟᱹᱱᱢᱤᱭᱟᱜ ᱞᱟᱹᱠᱛᱤᱭᱟᱱ ᱡᱤᱱᱤᱥ ᱯᱟᱹᱛᱤ ᱠᱚᱨᱮᱱᱟᱜ ᱫᱟᱢ ᱵᱟᱹᱲᱛᱤ ᱞᱮᱱᱟ, ᱡᱟᱦᱟᱸ ᱛᱮᱫᱚ ᱢᱩᱫᱽᱨᱟᱥᱯᱷᱤᱛᱤ, ᱢᱟᱱᱮ ᱴᱟᱠᱟ ᱨᱮᱱᱟᱜ ᱜᱚᱱᱚᱝ ᱠᱚᱢ ᱞᱮᱱᱟ, ᱠᱤᱨᱤᱧ ᱫᱟᱲᱮ ᱠᱚᱢ ᱞᱮᱱᱟ᱾ ᱩᱱ ᱚᱠᱛᱚ ᱜᱮ 1973 ᱥᱟᱞ ᱨᱮ ᱠᱷᱚᱱᱤᱡᱽ ᱥᱩᱱᱩᱢ ᱟᱠᱟᱞ ᱯᱟᱲᱟᱣ ᱞᱮᱱᱟ᱾ ᱚᱨᱡᱚ ᱫᱚ ᱵᱷᱟᱨᱚᱛ ᱨᱮᱱᱟᱜ ᱠᱟᱹᱣᱰᱤ ᱫᱟᱲᱮ ᱨᱟᱹᱯᱩᱫ ᱞᱮᱱᱟ᱾ ᱞᱟᱦᱟᱱᱛᱤ ᱟᱨ ᱩᱛᱱᱟᱹᱣ ᱨᱮᱱᱟᱜ ᱥᱟᱱᱟᱢ ᱯᱟᱱᱛᱷᱟ ᱜᱮ ᱞᱤᱪᱟᱹᱲ ᱞᱮᱱᱟ᱾ ᱞᱟᱦᱟᱱᱛᱤ ᱫᱚ ᱪᱟᱥ ᱟᱵᱟᱫ, ᱥᱤᱠᱷᱱᱟᱹᱛ, ᱥᱮᱪᱮᱫ, ᱥᱟᱬᱮᱥ, ᱠᱟᱹᱣᱰᱤ ᱟᱹᱨᱤ, ᱨᱟᱡᱽᱟᱹᱨᱤ ᱥᱟᱶᱟᱨ ᱢᱚᱛᱚ ᱨᱮᱫᱚ ᱵᱟᱝ ᱛᱤᱸᱜᱩ ᱛᱷᱤᱨ ᱟᱠᱟᱱᱟ᱾ ᱞᱟᱦᱟᱱᱛᱤ ᱫᱚ ᱥᱤᱞᱯᱚ ᱠᱟᱨᱠᱷᱟᱱᱟ ᱠᱚᱨᱮ ᱦᱚᱸ ᱦᱩᱭ ᱞᱮᱱᱟ᱾ 4 ᱟᱱᱟᱜ 5 ᱥᱮᱨᱢᱟ ᱠᱤᱭᱟᱹ ᱯᱟᱱᱛᱷᱟ ᱚᱠᱛᱚ, ᱢᱮᱱᱫᱚ 1969 ᱠᱷᱚᱱ 1974 ᱥᱟᱞᱮ ᱢᱩᱫᱽᱨᱮ ᱞᱳᱦᱚ ᱤᱥᱯᱟᱛ ᱥᱤᱞᱯᱚ ᱠᱟᱨᱠᱷᱟᱱᱟ ᱨᱮ ᱟᱹᱰᱤ ᱜᱟᱱ ᱩᱛᱱᱟᱹᱣ ᱦᱩᱭ ᱞᱮᱱᱟ᱾ ᱯᱷᱩᱨᱜᱟᱹᱞ ᱛᱟᱭᱚᱢ ᱵᱮᱱᱟᱣ ᱠᱟᱨᱠᱷᱟᱱᱟ ᱨᱮᱱᱟᱜ ᱟᱹᱨᱩ ᱯᱷᱮᱨᱟᱣ ᱥᱟᱶᱛᱮ ᱱᱟᱣᱟ ᱠᱟᱨᱠᱷᱟᱱᱟ ᱵᱮᱱᱟᱣ᱾ ᱱᱟᱣᱟ ᱡᱟᱦᱟᱸ ᱤᱥᱯᱟᱛ ᱠᱟᱨᱠᱷᱟᱱᱟ ᱵᱮᱱᱟᱣ ᱞᱮᱱ, ᱚᱱᱟ ᱠᱚ ᱢᱩᱫᱽᱨᱮ ᱛᱟᱢᱤᱞᱱᱟᱰᱩ ᱨᱮᱱᱟᱜ ᱥᱟᱞᱮᱢ, ᱠᱚᱨᱱᱟᱴᱚᱠ ᱨᱮᱱᱟᱜ ᱵᱤᱡᱚᱭᱱᱚᱜᱚᱨ, ᱚᱱᱫᱷᱨᱚ ᱯᱨᱚᱫᱮᱥ ᱨᱮᱱᱟᱜ ᱵᱤᱥᱟᱠᱷᱟᱯᱚᱛᱛᱚᱱᱚᱢ ᱨᱮ ᱱᱚᱣᱟ ᱯᱮᱭᱟ ᱱᱟᱣᱟ ᱤᱥᱯᱟᱛ ᱠᱟᱨᱠᱷᱟᱱᱟ ᱵᱮᱱᱟᱣ ᱨᱮᱱᱟᱜ ᱯᱟᱱᱛᱷᱟ ᱥᱟᱵ ᱞᱮᱱᱟ᱾ ᱱᱤᱭᱟᱹ ᱚᱠᱛᱚ ᱜᱮ ᱵᱳᱠᱟᱨᱳ ᱞᱳᱦᱚ ᱤᱥᱯᱟᱛ ᱠᱟᱨᱠᱷᱟᱱᱟ ᱠᱷᱚᱱ ᱤᱥᱯᱟᱛ ᱵᱮᱱᱟᱣ ᱮᱛᱚᱦᱚᱵ ᱞᱮᱱᱟ᱾ ᱪᱤᱛᱛᱚᱨᱚᱧᱡᱚᱱ ᱨᱮᱞ ᱤᱧᱡᱤᱱ ᱠᱟᱨᱠᱷᱟᱱᱟ, ᱡᱟᱦᱟᱸ ᱫᱚ ᱵᱷᱟᱨᱚᱛ ᱨᱮᱱᱟᱜ ᱡᱚᱛᱚ ᱠᱷᱚᱱ ᱢᱟᱨᱟᱝ ᱤᱞᱮᱠᱴᱨᱤᱠ ᱞᱳᱠᱳᱢᱳᱴᱤᱵᱷ ᱵᱮᱱᱟᱣ ᱠᱟᱨᱠᱷᱟᱱᱟ, 1973 ᱟᱨ 1994 ᱥᱟᱞᱮ ᱠᱷᱚᱱ ᱥᱴᱤᱢ ᱟᱨ ᱰᱤᱡᱮᱞ ᱞᱳᱠᱳᱢᱳᱴᱤᱵᱷ ᱵᱮᱱᱟᱣ ᱵᱚᱱᱫᱚ ᱠᱟᱛᱮ ᱮᱠᱷᱮᱱ ᱤᱞᱮᱠᱴᱨᱤᱠ ᱨᱮᱞ ᱤᱧᱡᱤᱱ ᱵᱮᱱᱟᱜ ᱠᱟᱱᱟ᱾ ᱢᱟᱨᱟᱝ ᱢᱚᱱᱛᱨᱤ ᱤᱱᱫᱤᱨᱟ ᱜᱟᱱᱫᱷᱤ ᱵᱷᱟᱨᱚᱛ ᱨᱮᱱᱟᱜ ᱠᱚᱭᱞᱟ ᱠᱷᱚᱱᱤ ᱠᱚ ᱥᱚᱨᱠᱟᱨᱤ ᱟᱣᱛᱟ ᱨᱮ ᱟᱹᱜᱩ ᱨᱮᱱᱟᱜ ᱠᱟᱹᱢᱤ ᱦᱚᱨᱟᱭ ᱥᱟᱵ ᱞᱮᱫᱟ᱾ 1971 ᱠᱷᱚᱱ 1972 ᱥᱟᱞ ᱨᱮ ᱠᱳᱠᱤᱝ ᱠᱚᱭᱞᱟ ᱠᱷᱚᱱᱤ ᱟᱨ 1973 ᱥᱟᱞ ᱨᱮ ᱱᱚᱱ ᱠᱳᱠᱤᱝ ᱠᱚᱭᱞᱟ ᱠᱷᱚᱱᱤ ᱥᱚᱨᱠᱟᱨᱤ ᱟᱣᱛᱟ ᱨᱮᱭ ᱟᱹᱜᱩ ᱠᱮᱫᱟ᱾ ᱡᱟᱛᱤᱭᱚ ᱠᱚᱭᱞᱟ ᱠᱷᱚᱱᱤ ᱟᱹᱱ ᱞᱟᱹᱜᱩ ᱥᱟᱶ ᱥᱟᱶᱛᱮ 1973 ᱥᱟᱞ ᱨᱮᱱᱟᱜ ᱢᱮ ᱪᱟᱸᱫᱚ ᱠᱷᱚᱱᱟᱜ ᱜᱮ ᱵᱷᱟᱨᱚᱛ ᱨᱮᱱᱟᱜ ᱡᱚᱛᱚ ᱠᱚᱭᱞᱟ ᱠᱷᱟᱫᱟᱱ ᱜᱮ ᱥᱚᱨᱠᱟᱨᱤ ᱟᱣᱛᱟ ᱨᱮ ᱟᱹᱜᱩ ᱦᱩᱭ ᱮᱱᱟ᱾ 1969 ᱥᱟᱞ ᱠᱷᱚᱱ ᱵᱷᱟᱨᱚᱛ ᱨᱮᱱᱟᱜ ᱛᱟᱨᱟᱯᱩᱨ ᱨᱮ ᱯᱟᱹᱭᱞᱟᱹ ᱯᱟᱨᱚᱢᱟᱱᱚᱵᱤᱠ ᱵᱤᱡᱽᱞᱤ ᱫᱟᱲᱮ ᱵᱮᱱᱟᱣ ᱮᱛᱚᱦᱚᱵ ᱮᱱᱟ᱾ 1974 ᱥᱟᱞ ᱨᱮᱱᱟᱜ 1 ᱡᱟᱱᱩᱣᱟᱨᱤ ᱠᱷᱚᱱ ᱥᱟᱶᱛᱟᱞᱰᱤ ᱛᱟᱯ ᱵᱤᱫᱽᱭᱩᱛ ᱠᱮᱱᱫᱨᱚ ᱠᱷᱚᱱ ᱵᱤᱡᱽᱞᱤ ᱥᱟᱨᱵᱷᱟᱨ ᱮᱛᱚᱦᱚᱵ ᱞᱮᱱᱟ᱾ 1974 ᱠᱷᱚᱱ 1978 ᱥᱟᱞ ᱢᱩᱫᱽᱨᱮ, ᱢᱮᱱᱫᱚ ᱢᱚᱬᱮ ᱟᱱᱟᱜ ᱢᱚᱬᱮ ᱥᱮᱨᱢᱟᱠᱤᱭᱟᱹ ᱯᱟᱱᱛᱷᱟ ᱚᱠᱛᱮ ᱜᱮ ᱫᱩᱨᱜᱟᱯᱩᱨ, ᱵᱷᱚᱫᱨᱟᱵᱚᱛᱤ ᱟᱨ ᱥᱟᱞᱮᱢ ᱠᱟᱨᱠᱷᱟᱱᱟ ᱠᱷᱚᱱ ᱥᱚᱝᱠᱚᱨ ᱤᱥᱯᱟᱛ ᱵᱮᱱᱟᱣ ᱠᱟᱹᱢᱤ ᱮᱛᱚᱦᱚᱵ ᱞᱮᱱᱟ᱾ 1974 ᱥᱟᱞ ᱨᱮᱱᱟᱜ 1 ᱮᱯᱨᱤᱞ ᱢᱚᱬᱮ ᱟᱱᱟᱜ ᱢᱚᱬᱮ ᱥᱮᱨᱢᱟᱠᱤᱭᱟᱹ ᱯᱟᱱᱛᱷᱟ ᱦᱟᱛᱟᱣ ᱮᱱᱟ᱾ ᱠᱟᱹᱢᱤ ᱚᱠᱛᱚ ᱫᱚ ᱛᱟᱦᱮᱸ ᱠᱟᱱᱟ ᱟᱜᱟᱢ ᱢᱚᱬᱮ ᱥᱮᱨᱢᱟ, 1979 ᱥᱟᱞ ᱨᱮᱱᱟᱜ 31 ᱦᱟᱹᱵᱤᱡ᱾ ᱢᱚᱬᱮ ᱟᱱᱟᱜ ᱯᱟᱱᱛᱷᱟ ᱨᱮᱱᱟᱜ ᱢᱟᱨᱟᱝ ᱵᱟᱨᱭᱟ ᱩᱭᱦᱟᱹᱨ ᱫᱚ ᱛᱟᱦᱮᱸ ᱠᱟᱱᱟ ᱨᱮᱸᱜᱮᱡ ᱥᱟᱦᱟ ᱟᱨ ᱟᱯᱱᱟᱨᱟᱜ ᱫᱟᱲᱮᱛᱮ ᱛᱤᱸᱜᱩ ᱠᱮᱴᱮᱡ ᱨᱮᱱᱟᱜ ᱫᱟᱲᱮ ᱟᱨᱡᱟᱣ᱾ ᱱᱚᱣᱟ ᱵᱮᱜᱚᱨ ᱢᱩᱫᱽᱨᱟ ᱥᱯᱷᱤᱛᱤ ᱨᱮ ᱞᱟᱜᱟᱢ ᱟᱹᱜᱩ ᱟᱨ ᱠᱟᱹᱣᱰᱤ ᱩᱛᱱᱟᱹᱣ ᱨᱮ ᱛᱷᱟᱹᱭ ᱛᱷᱤᱛᱤ᱾ ᱱᱚᱣᱟ ᱢᱚᱬᱮ ᱟᱱᱟᱜ ᱯᱟᱱᱛᱷᱟ ᱞᱟᱹᱜᱩ ᱚᱠᱛᱚ National Programme of Minimum Need ᱨᱮᱱᱟᱜ ᱥᱩᱛᱨᱚᱯᱟᱛ ᱦᱩᱭ ᱞᱮᱱᱟ᱾ ᱱᱚᱣᱟ ᱱᱮᱥᱱᱟᱞ ᱯᱨᱳᱜᱨᱟᱢ ᱛᱮ ᱟᱹᱛᱩ ᱫᱤᱥᱚᱢ ᱠᱚᱨᱮ ᱯᱨᱟᱛᱷᱚᱢᱤᱠ ᱥᱤᱠᱠᱷᱟ, ᱧᱩ ᱫᱟᱜ, ᱦᱚᱲᱢᱚ ᱥᱟᱶᱟᱨ ᱟᱨ ᱪᱤᱠᱤᱛᱥᱟ ᱥᱟᱨᱵᱷᱟᱨ ᱧᱟᱢ, ᱨᱟᱥᱛᱟ, ᱥᱚᱲᱚᱠ, ᱡᱳᱜᱟᱡᱳᱜᱽ ᱥᱟᱶᱛᱮ ᱥᱟᱜᱟᱲᱚᱢ ᱩᱛᱱᱟᱹᱣ, ᱱᱤᱨᱵᱷᱩᱢᱤ ᱪᱟᱹᱥᱤ ᱠᱚ ᱠᱷᱚᱛ ᱦᱟᱥᱟ ᱨᱮᱱᱟᱜ ᱢᱟᱹᱞᱤᱠᱟᱱᱟ ᱮᱢ, ᱵᱤᱡᱽᱞᱤ ᱥᱟᱨᱵᱷᱟᱨ, ᱨᱮᱸᱜᱮᱡ, ᱚᱯᱩᱥᱴᱤ ᱥᱟᱦᱟ ᱞᱮᱠᱟᱱ ᱟᱭᱢᱟ ᱠᱟᱹᱢᱤ ᱦᱚᱨᱟ ᱥᱟᱵ ᱞᱮᱱᱟ᱾ ᱢᱮᱱᱠᱷᱟᱱ ᱱᱚᱣᱟ ᱯᱟᱱᱛᱷᱟ ᱨᱮᱱᱟᱜ ᱢᱮᱭᱟᱫ ᱛᱟᱦᱮᱸ ᱠᱟᱱᱟ 1979 ᱥᱟᱞ ᱦᱟᱹᱵᱤᱡ᱾ 1978 ᱥᱟᱞ ᱨᱮ ᱡᱚᱱᱚᱛᱟ ᱥᱚᱨᱠᱟᱨ ᱫᱤᱥᱚᱢ ᱪᱟᱪᱞᱟᱣ ᱨᱮᱱᱟᱜ ᱫᱟᱲᱮ ᱧᱟᱢ ᱠᱷᱟᱹᱛᱤᱨ 1978 ᱥᱟᱞ ᱨᱮᱜᱮ ᱱᱚᱣᱟ ᱢᱚᱬᱮ ᱥᱮᱨᱢᱟᱠᱤᱭᱟᱹ ᱯᱟᱱᱛᱷᱟ ᱫᱚ ᱢᱩᱪᱟᱹᱫ ᱮᱱᱟ᱾ 1975 ᱥᱟᱞ ᱨᱮᱱᱟᱜ 25 ᱡᱩᱱ, ᱵᱷᱟᱨᱚᱛ ᱨᱮᱱᱟᱜ ᱯᱷᱩᱨᱜᱟᱹᱞ ᱢᱟᱨᱥᱟᱞ ᱵᱟᱹᱛᱤ ᱤᱲᱤᱡ ᱮᱱᱟ, ᱛᱟᱨᱥᱮ ᱮᱱᱟ ᱠᱩᱲᱦᱟᱹ ᱧᱩᱛᱟᱹᱛ᱾ ᱢᱟᱨᱟᱝ ᱢᱚᱱᱛᱨᱤ ᱤᱱᱫᱤᱨᱟ ᱜᱟᱱᱫᱷᱤ ᱥᱟᱶ ᱜᱟᱞᱢᱟᱨᱟᱣ ᱠᱟᱛᱮ ᱫᱤᱥᱚᱢ ᱜᱚᱢᱠᱮ ᱯᱷᱚᱠᱨᱩᱫᱽᱫᱤᱱ ᱟᱞᱤ ᱟᱦᱢᱮᱫ ᱵᱷᱟᱨᱚᱛ ᱨᱮ ᱡᱚᱨᱩᱨᱤ ᱚᱵᱚᱥᱛᱷᱟᱭ ᱜᱷᱳᱥᱚᱱᱟ ᱠᱮᱫᱟ᱾ ᱡᱚᱨᱩᱨᱤ ᱚᱵᱚᱥᱛᱷᱟ ᱨᱮᱱᱟᱜ ᱥᱚᱢᱚᱭ ᱫᱚ ᱛᱟᱦᱮᱸ ᱠᱟᱱᱟ 1975 ᱥᱟᱞ ᱨᱮᱱᱟᱜ 25 ᱠᱷᱚᱱ 1977 ᱨᱮᱱᱟᱜ 21 ᱡᱩᱱ ᱦᱟᱹᱵᱤᱡ 21 ᱪᱟᱸᱫᱚ᱾ ᱥᱚᱝᱵᱤᱫᱷᱟᱱ ᱨᱮᱱᱟᱜ 352 ᱱᱚᱢᱵᱚᱨ ᱫᱷᱟᱨᱟ ᱞᱮᱠᱟᱛᱮ ᱱᱚᱣᱟ ᱡᱚᱨᱩᱨᱤ ᱚᱵᱚᱥᱛᱷᱟ ᱜᱷᱳᱥᱚᱱᱟ ᱦᱩᱭ ᱞᱮᱱᱟ᱾ ᱠᱟᱨᱚᱱ ᱞᱮᱠᱟᱛᱮ ᱢᱮᱱ ᱛᱟᱦᱮᱸ ᱠᱟᱱᱟ, ᱵᱷᱟᱨᱚᱛ ᱨᱮ ᱵᱤᱪᱪᱷᱤᱱᱱᱚᱛᱟᱵᱟᱫᱤᱭᱟᱜ ᱠᱟᱹᱢᱤᱦᱚᱨᱟ ᱥᱟᱶᱛᱮ ᱞᱟᱹᱲᱦᱟᱹᱭ ᱨᱮᱱᱟᱜ ᱪᱮᱥᱴᱟ ᱮᱛᱚᱦᱚᱵ ᱠᱷᱟᱹᱛᱤᱨ᱾ ᱢᱮᱱᱠᱷᱟᱱ ᱩᱱ ᱚᱠᱛᱚ ᱫᱤᱥᱚᱢ ᱨᱮ ᱛᱩᱯᱩᱫ ᱛᱟᱯᱟᱢ ᱥᱮᱸᱜᱮᱞ ᱡᱳᱨ ᱨᱟᱠᱟᱵ ᱞᱮᱱᱟ᱾ ᱪᱮᱫᱟᱜ ᱥᱮ 1975 ᱥᱟᱞ ᱨᱮᱱᱟᱜ 12 ᱡᱩᱱ ᱮᱞᱟᱦᱟᱵᱟᱫ ᱦᱟᱭᱠᱳᱨᱴ ᱨᱮ ᱢᱤᱫ ᱨᱟᱭ ᱩᱰᱩᱠ ᱞᱮᱱᱟ᱾ ᱱᱚᱣᱟ ᱨᱟᱭ ᱫᱚ ᱨᱟᱡᱽ ᱱᱟᱨᱟᱭᱚᱱ ᱟᱹᱜᱩ ᱢᱟᱢᱞᱟ ᱨᱮ ᱤᱱᱫᱤᱨᱟ ᱜᱟᱱᱫᱷᱤ ᱵᱟᱪᱷᱱᱟᱣ ᱫᱩᱨᱱᱤᱛᱤ ᱚᱯᱚᱨᱟᱫᱷ ᱛᱮ ᱫᱳᱥᱤ ᱥᱟᱵᱵᱚᱥᱛᱚᱭ ᱛᱟᱦᱮᱸ ᱠᱟᱱᱟ ᱟᱨ 6 ᱥᱮᱨᱢᱟ ᱯᱟᱨᱞᱟᱢᱮᱱᱴᱟᱨᱤ ᱨᱟᱡᱽᱱᱤᱛᱤ ᱠᱷᱚᱱ ᱠᱚ ᱵᱚᱦᱤᱥᱠᱟᱨ ᱞᱮᱫᱮᱭᱟ᱾ ᱮᱠᱮᱱ ᱤᱱᱟᱹ ᱥᱩᱢᱩᱝ ᱫᱚ ᱵᱟᱝ, ᱮᱞᱟᱦᱟᱵᱟᱫ ᱦᱟᱭᱠᱳᱨᱴ ᱨᱮᱱ ᱵᱤᱪᱟᱹᱨᱯᱚᱛᱤ ᱡᱚᱜᱽᱢᱳᱦᱚᱱ ᱞᱟᱞ ᱥᱤᱝ ᱨᱟᱭᱵᱮᱨᱮᱞᱤ ᱞᱳᱠᱥᱚᱵᱷᱟ ᱠᱮᱱᱫᱨᱚ ᱠᱷᱚᱱ ᱯᱨᱟᱨᱛᱷᱤ ᱦᱤᱥᱟᱹᱵ ᱛᱮ ᱤᱱᱫᱤᱨᱟ ᱜᱟᱱᱫᱷᱤᱭᱟᱜ ᱵᱟᱪᱷᱱᱟᱣ ᱨᱮ ᱥᱮᱞᱮᱫ ᱨᱮᱱᱟᱜ ᱚᱫᱷᱤᱠᱟᱨ ᱦᱚᱸᱭ ᱠᱷᱟᱨᱤᱡ ᱞᱮᱫᱟ᱾ ᱱᱚᱣᱟ ᱡᱚᱨᱩᱨᱤ ᱚᱵᱚᱥᱛᱷᱟ ᱠᱷᱟᱹᱛᱤᱨ ᱡᱟᱹᱛᱤᱭᱟᱹᱨᱤ ᱡᱩᱢᱤᱫ ᱵᱷᱟᱹᱭᱞᱟᱹ ᱞᱮᱱᱟ, ᱢᱟᱹᱱᱢᱤᱭᱟᱜ ᱦᱚᱠ ᱟᱹᱭᱫᱟᱹᱨ ᱪᱟᱵᱟ ᱞᱮᱱᱟ᱾ ᱢᱤᱥᱟ ᱚᱨᱰᱤᱱᱮᱱᱥ ᱡᱟᱹᱨᱤ ᱞᱮᱱᱟ᱾ ᱮᱢᱚᱱ ᱪᱮᱫ ᱥᱚᱝᱵᱟᱫ ᱯᱚᱛᱨᱚ, ᱢᱤᱴᱤᱝ, ᱢᱤᱪᱷᱤᱞ, ᱫᱷᱚᱨᱢᱚᱜᱷᱚᱴ, ᱯᱨᱚᱛᱤᱵᱟᱫ ᱨᱮᱱᱟᱜ ᱟᱹᱭᱫᱟᱹᱨ ᱦᱚᱸ ᱵᱟᱝ ᱛᱟᱦᱮᱸ ᱠᱟᱱᱟ᱾ ᱥᱨᱚᱢᱤᱠ, ᱠᱨᱤᱥᱚᱠ, ᱥᱚᱨᱠᱟᱨᱤ ᱠᱚᱨᱢᱚᱪᱟᱨᱤ ᱥᱟᱱᱟᱢ ᱠᱚ ᱠᱳᱱᱳ ᱨᱚᱠᱚᱢ ᱥᱳᱥᱚᱱ ᱨᱮᱱᱟᱜ ᱵᱤᱨᱩᱫᱽ ᱨᱮ ᱞᱟᱹᱲᱦᱟᱹᱭ ᱠᱷᱚᱱ ᱥᱟᱦᱟ ᱨᱮᱠᱚ ᱛᱟᱦᱮᱸ ᱠᱟᱱᱟ᱾ ᱡᱟᱛᱨᱟ, ᱱᱟᱴᱚᱠ, ᱥᱤᱱᱮᱢᱟ ᱞᱮᱠᱟᱱ ᱜᱚᱱᱚᱢᱟᱫᱽᱫᱷᱚᱢ ᱨᱮᱱᱟᱜ ᱟᱞᱟᱝ ᱦᱚᱸ ᱚᱨ ᱛᱚᱯᱟᱜ ᱦᱩᱭ ᱞᱮᱱᱟ᱾ ᱡᱚᱨᱩᱨᱤ ᱚᱵᱚᱥᱛᱷᱟ ᱨᱮᱱᱟᱜ ᱢᱮᱭᱟᱫ ᱵᱟᱨ ᱫᱷᱟᱣ ᱵᱟᱹᱲᱛᱤ ᱠᱟᱛᱮ 1977 ᱥᱟᱞ ᱨᱮ ᱤᱱᱫᱤᱨᱟ ᱜᱟᱱᱫᱷᱤ ᱥᱟᱫᱷᱟᱨᱚᱱ ᱵᱟᱪᱷᱱᱟᱣ ᱨᱮᱱᱟᱜ ᱮ ᱜᱷᱳᱥᱚᱱᱟ ᱠᱮᱫᱟ᱾ ᱟᱡᱟᱫᱤ ᱠᱟ ᱚᱢᱨᱤᱛ ᱢᱚᱦᱳᱛᱥᱚᱵ ᱱᱤᱭᱟᱹ ᱦᱤᱸᱥ ᱨᱮ ᱛᱮᱦᱮᱧ ᱫᱚᱯᱮ ᱟᱸᱡᱚᱢ ᱠᱮᱫᱟ ᱯᱷᱩᱨᱜᱟᱹᱞ ᱛᱟᱭᱱᱚᱢ ᱵᱷᱟᱨᱚᱛ ᱨᱮᱭᱟᱜ ᱞᱟᱦᱟᱱᱛᱤ ᱰᱟᱦᱟᱨ, 1948 ᱥᱟᱞ ᱠᱷᱚᱱ 1976 ᱥᱟᱞ᱾ ᱚᱞ ᱟᱠᱟᱫᱟᱭ ᱫᱤᱱᱚᱵᱚᱱᱫᱷᱩ ᱥᱚᱨᱮᱱ, ᱥᱟᱯᱲᱟᱣ ᱨᱮᱫᱚ ᱱᱟᱣᱢᱤ ᱥᱟᱱᱛᱤ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾